ᱚᱱᱟ ᱛᱟᱦᱞᱮ ᱚᱱᱟ ᱯᱟᱛᱟ ᱥᱮᱨᱮᱧ ᱡᱟᱦᱟᱸᱧ ᱥᱮᱨᱮᱧ ᱞᱮᱫ, ᱚᱱᱟᱴᱟᱜ ᱜᱮ ᱥᱮᱨᱮᱧ ᱢᱮ᱾ ᱡᱩᱣᱟᱹᱱ ᱦᱚᱲᱢᱚᱧ ᱪᱤᱠᱟᱹ ᱫᱚᱦᱚᱭᱟ, ᱛᱤᱠᱤᱱ ᱵᱮᱲᱟ ᱦᱚᱭ ᱦᱟᱹᱥᱩᱨᱮᱱ ᱫᱚ, ᱥᱤᱥᱩ ᱵᱚᱭᱮᱥ ᱨᱮᱢ ᱟᱹᱭᱩᱨ ᱞᱤᱫᱤᱧᱟ᱾ ᱦᱟᱨᱟ ᱛᱚᱨᱟ ᱨᱮᱢ ᱵᱟᱹᱜᱤᱭᱟᱫᱤᱧ ᱫᱚ᱾ ᱛᱚ, ᱟᱫᱚ ᱡᱟᱭᱦᱳᱠ, ᱟᱞᱟᱝ ᱫᱚ ᱨᱩ ᱠᱚᱫᱚ ᱵᱟᱹᱱᱩᱜᱼᱟ ᱛᱚ, ᱚᱱᱠᱟ ᱫᱚ ᱟᱞᱟᱝ ᱫᱚ ᱠᱚᱢ ᱠᱚᱢ ᱜᱮᱞᱟᱝ ᱥᱮᱨᱮᱧ ᱠᱟᱹᱴᱤᱡ ᱠᱟᱹᱴᱤᱡ ᱞᱟᱝ ᱟᱸᱡᱚᱢᱟ ᱟᱨ ᱞᱟᱝ ᱜᱟᱞᱢᱟᱨᱟᱣᱟ᱾ ᱦᱮᱸ, ᱟᱨ ᱦᱚᱴᱚᱜ ᱠᱚᱦᱚᱸ ᱵᱟᱹᱲᱤᱡ ᱠᱟᱱ ᱛᱤᱧᱟᱹ᱾ ᱦᱚᱴᱚᱜ ᱠᱚᱦᱚᱸ ᱵᱟᱹᱲᱤᱡ ᱟᱠᱟᱱ ᱛᱟᱭᱟ ᱱᱤᱛᱚᱜ, ᱢᱟᱱᱮ ᱦᱚᱞᱟ ᱯᱨᱳᱜᱨᱟᱢ ᱛᱟᱦᱮᱸ ᱠᱟᱱ ᱛᱟᱠᱚᱣᱟ, ᱛᱮᱦᱮᱧ ᱴᱷᱟᱱᱰᱟ ᱞᱟᱜᱟᱣ ᱠᱟᱫᱮᱭᱟ, ᱟᱨᱦᱚᱸ ᱜᱟᱯᱟ ᱢᱮᱱᱟᱜ ᱛᱟᱠᱚᱣᱟ, ᱟᱫᱚ ᱪᱮᱫ ᱞᱮᱠᱟ ᱠᱟᱛᱮ ᱱᱟᱠᱷᱟᱱ ᱥᱮᱨᱮᱧᱟᱭ ᱜᱟᱯᱟ ᱫᱚ ᱱᱟᱠᱷᱟᱱ᱾ ᱚᱱᱮ ᱚᱱᱟ ᱜᱮᱛᱚ ᱡᱟᱦᱟᱸᱭ ᱮᱱᱮᱡ ᱥᱮᱨᱮᱧ ᱦᱚᱲ ᱫᱚ ᱴᱷᱤᱠ ᱠᱚ ᱠᱚᱨᱟᱣᱟ, ᱢᱮᱱᱮᱡ ᱠᱟᱛᱮ᱾ ᱦᱳᱭ, ᱚᱱᱟ ᱫᱚ ᱮᱠᱷᱚᱱ ᱚᱸᱰᱮ ᱥᱮᱱ ᱞᱮᱱᱠᱷᱟᱱ ᱫᱚ ᱦᱟᱸᱜ ᱡᱚᱛᱚ ᱪᱟᱵᱟᱜᱼᱟ᱾ ᱦᱳᱭ, ᱪᱟᱵᱟ ᱢᱟᱱᱮ ᱡᱟᱦᱟᱸ ᱞᱮᱠᱟᱛᱮ ᱠᱚᱨᱟᱣ ᱜᱮ ᱞᱟᱜᱟᱜᱼᱟ᱾ ᱠᱚᱨᱟᱣ ᱜᱮ ᱞᱟᱜᱟᱜᱼᱟ᱾ ᱛᱤᱸᱜᱩᱱ ᱜᱮ ᱞᱟᱜᱟᱜᱼᱟ᱾ ᱦᱮᱸ᱾ ᱟᱪᱪᱷᱟ, ᱦᱚᱸᱜᱼᱚᱭ ᱡᱟᱦᱟᱸ ᱮᱵᱷᱮᱱ ᱠᱳᱭᱮᱞ ᱟᱯᱮᱭᱟᱜ ᱚᱨᱠᱮᱥᱴᱟᱨ ᱴᱤᱢ ᱡᱟᱦᱟᱸ ᱢᱮᱱᱟᱜ ᱛᱟᱯᱮᱭᱟ, ᱛᱚ ᱱᱚᱣᱟ ᱢᱮᱱᱮᱡᱢᱮᱱᱴ ᱫᱚ ᱪᱮᱫ ᱞᱮᱠᱟ ᱠᱟᱛᱮᱢ ᱠᱚᱨᱟᱣᱮᱫᱼᱟ? ᱱᱚᱣᱟ ᱢᱮᱱᱮᱡᱢᱮᱱᱴ ᱫᱚ ᱱᱤᱛᱚᱜ ᱡᱮᱢᱚᱱ ᱢᱮᱱᱟᱜ ᱟᱠᱟᱫ ᱠᱚᱣᱟ, ᱮᱥ ᱟᱨ ᱦᱟᱸᱥᱫᱟᱜ, ᱡᱟᱦᱟᱸ ᱫᱚ ᱱᱤᱛᱚᱜ ᱟᱹᱭᱩᱨ ᱥᱩᱛᱩᱜ ᱨᱮ, ᱫᱩᱫᱮᱞᱟ ᱨᱮ, ᱟᱹᱪᱩ ᱵᱟᱛᱞᱟᱣ ᱨᱮ, ᱥᱟᱦᱮᱵ ᱨᱟᱢ ᱦᱟᱸᱥᱫᱟᱜ, ᱮᱥ ᱠᱮ ᱢᱟᱱᱰᱤ, ᱡᱚᱭᱚᱱᱛᱚ ᱞᱟᱞ ᱴᱩᱰᱩ, ᱱᱩᱠᱩ ᱢᱮᱱ ᱜᱟᱱᱚᱜᱼᱟ, ᱡᱤ ᱢᱩᱨᱢᱩ, ᱡᱟᱦᱟᱸᱭ ᱫᱚ ᱜᱤᱨᱤᱡᱚᱞ ᱢᱩᱨᱢᱩ ᱥᱮᱨᱮᱧ ᱠᱚᱭ ᱚᱞᱟ᱾ ᱛᱚ ᱱᱩᱠᱩ ᱠᱚ ᱢᱮᱱ ᱜᱟᱱᱚᱜᱼᱟ, ᱢᱤᱫ ᱛᱮᱞᱮ ᱛᱟᱦᱮᱱᱟ᱾ ᱱᱚᱰᱮ ᱱᱩᱱᱟᱹᱜ ᱢᱚᱴᱟᱢᱩᱴᱤ 30ᱴᱤ 40ᱴᱤ ᱯᱚᱨᱤᱵᱟᱨ ᱥᱮ 30-40ᱴᱤ ᱜᱤᱫᱽᱨᱟᱹ ᱠᱚ ᱱᱚᱰᱮ ᱠᱚ ᱠᱟᱹᱢᱤᱭᱟ ᱥᱟᱶᱛᱮ ᱤᱧ᱾ ᱛᱚ ᱱᱩᱠᱩ ᱠᱚ ᱟᱨ ᱪᱮᱫ, ᱱᱩᱠᱩ ᱠᱚ ᱟᱛᱮᱫ ᱜᱮ ᱱᱚᱣᱟ ᱢᱮᱱᱮᱡᱢᱮᱱᱴ ᱫᱚ ᱟᱨ ᱪᱮᱫ ᱞᱮ ᱠᱚᱨᱟᱣ ᱤᱫᱤᱭᱟ᱾ ᱡᱮᱢᱚᱱ ᱜᱤᱫᱽᱨᱟᱹᱣᱟᱜ ᱦᱚᱭᱛᱳ ᱯᱨᱳᱜᱨᱟᱢ ᱠᱚ ᱠᱚᱨᱟᱣᱟ, ᱚᱠᱚᱭ ᱛᱤᱨᱮᱭ ᱦᱤᱡᱩᱜᱼᱟ, ᱵᱟᱭ ᱦᱤᱡᱩᱜᱼᱟ᱾ ᱦᱳᱭ, ᱪᱮᱫ ᱠᱚ ᱛᱟᱦᱮᱱ ᱛᱟᱯᱮᱭᱟ, ᱩᱱᱠᱩ ᱥᱚᱸᱜᱮ ᱡᱳᱜᱟᱡᱳᱜᱽ᱾ ᱦᱮᱸ, ᱱᱩᱠᱩ ᱠᱚ ᱡᱮᱢᱚᱱ ᱢᱮᱱᱮᱡᱟᱨ ᱞᱮᱠᱟ ᱛᱮᱫᱚ ᱱᱤᱛᱚᱜ ᱯᱷᱤᱞᱰ ᱢᱮᱱᱮᱡᱟᱨ ᱮᱥ ᱠᱮ ᱢᱟᱱᱰᱤ, ᱡᱚᱭᱚᱱᱛᱚᱞᱟᱞ ᱴᱩᱰᱩ ᱚᱯᱷᱤᱥ ᱢᱮᱱᱮᱡᱟᱨ, ᱟᱨ ᱱᱚᱰᱮ ᱟᱹᱭᱩᱨ ᱥᱩᱛᱩᱜ ᱨᱮᱫᱚ ᱱᱚᱰᱮ ᱮᱥ ᱟᱨ ᱦᱟᱸᱥᱫᱟ, ᱥᱟᱦᱮᱵᱽᱨᱟᱢ ᱵᱟᱹᱵᱩ, ᱟᱨ ᱜᱤᱨᱤᱡᱚᱞ ᱵᱟᱹᱵᱩ ᱦᱚᱸ, ᱡᱤ ᱢᱩᱨᱢᱩ᱾ ᱟᱪᱪᱷᱟ, ᱦᱚᱸᱜᱼᱚᱭ ᱢᱮᱱᱟᱜ ᱟᱠᱟᱫ ᱞᱮᱭᱟ ᱥᱟᱶᱛᱮ ᱤᱧ᱾ ᱦᱳᱭ, ᱟᱨ ᱦᱚᱸᱜᱼᱚᱭ ᱡᱮ ᱯᱮ ᱪᱟᱞᱟᱜ ᱠᱟᱱᱟ ᱯᱨᱳᱜᱨᱟᱢ, ᱛᱚ ᱱᱚᱣᱟ ᱥᱮᱨᱮᱧ ᱨᱮᱱᱟᱜ ᱨᱤᱦᱟᱨᱥᱮᱞ ᱟᱯᱮ ᱱᱚᱣᱟ? ᱦᱳᱭ, ᱱᱚᱰᱮ ᱯᱳᱭᱞᱳ ᱨᱮᱫᱚ ᱟᱨ ᱪᱮᱫ ᱚᱱᱟ ᱯᱨᱚᱛᱤ ᱵᱚᱪᱷᱚᱨ ᱜᱮ ᱟᱨ ᱪᱮᱫ, ᱵᱚᱪᱷᱚᱨ ᱥᱟᱞ ᱜᱮ ᱟᱨᱴᱤᱥᱴ ᱠᱚ ᱯᱨᱳᱜᱨᱟᱢ ᱪᱟᱵᱟ ᱠᱟᱛᱮ ᱡᱮᱢᱚᱱ ᱡᱩᱞᱟᱭ ᱫᱷᱟᱹᱵᱤᱡ ᱞᱮ ᱯᱨᱳᱜᱨᱟᱢᱟ, ᱛᱟᱨᱯᱚᱨᱮ ᱜᱮ ᱟᱨᱴᱤᱥᱴ ᱱᱟᱣᱟ ᱥᱮᱨᱢᱟ ᱟᱨᱚ ᱫᱚᱞ ᱵᱚᱱ ᱵᱮᱱᱟᱣᱟ, ᱴᱤᱢ ᱵᱚᱱ ᱵᱮᱱᱟᱣᱟ, ᱥᱟᱯᱲᱟᱣ ᱟᱵᱚᱱ᱾ ᱱᱚᱣᱟ ᱞᱟᱹᱜᱤᱫ ᱛᱮ ᱡᱮᱢᱚᱱ ᱱᱚᱰᱮ ᱟᱨᱴᱤᱥᱴ ᱠᱚ ᱟᱨᱚ ᱞᱮ ᱠᱟᱱᱮᱠᱥᱮᱱ ᱠᱚᱣᱟ, ᱛᱚ ᱠᱟᱞᱚᱢ ᱫᱚ ᱚᱠᱚᱭ ᱟᱛᱮᱫ ᱵᱚᱱ ᱠᱟᱹᱢᱤᱭᱟ, ᱮᱵᱚᱝ ᱱᱩᱠᱩ ᱠᱚ ᱡᱟᱦᱟᱸ ᱛᱤᱱᱟᱹᱜ ᱥᱤᱞᱯᱤ ᱱᱮᱥ ᱠᱚ ᱠᱟᱹᱢᱤ ᱠᱟᱱᱟ, ᱱᱩᱠᱩ ᱠᱚᱞᱮ ᱠᱩᱞᱤ ᱵᱟᱲᱟᱭ ᱠᱚᱣᱟ, ᱟᱢ ᱱᱮᱥ ᱠᱟᱞᱚᱢᱮᱢ ᱛᱟᱦᱮᱱᱟ ᱥᱮ ᱵᱟᱝ? ᱱᱚᱝᱠᱟ ᱠᱟᱛᱮ ᱟᱨ ᱪᱮᱫ ᱡᱚᱛᱚ ᱞᱮ ᱮᱜᱽᱨᱤᱢᱮᱱᱴ ᱠᱚᱣᱟ᱾ ᱮᱜᱽᱨᱤᱢᱮᱱᱴ ᱠᱟᱛᱮ ᱩᱱᱠᱩ ᱟᱵᱟᱨ ᱩᱱᱠᱩ ᱱᱤᱭᱮ ᱟᱨᱚ ᱯᱨᱮᱠᱴᱤᱥ ᱦᱩᱭᱩᱜᱼᱟ, ᱨᱤᱦᱟᱨᱥᱮᱞ ᱦᱩᱭᱩᱜᱼᱟ, ᱟᱨᱚ ᱩᱱᱠᱩ ᱞᱮ ᱥᱟᱡᱟᱣ ᱥᱟᱯᱲᱟᱣ ᱠᱚᱣᱟ, ᱛᱚᱵᱮ ᱟᱹᱱᱤᱡ ᱥᱮᱯᱴᱮᱢᱵᱚᱨ ᱠᱷᱚᱱᱟᱜ ᱟᱨᱚ ᱢᱟᱱᱮ ᱢᱟᱲᱟᱝ ᱠᱷᱚᱱ ᱜᱮ ᱩᱱᱠᱩ ᱫᱚᱯᱮ ᱤᱭᱟᱹ ᱠᱚᱣᱟ, ᱠᱚᱱᱴᱟᱠᱴ ᱠᱚᱣᱟ ᱯᱮ᱾ ᱵᱟᱝᱠᱷᱟᱱ ᱛᱚ ᱵᱟᱝ ᱜᱟᱱᱚᱜᱼᱟ ᱢᱤᱫᱴᱟᱝ᱾ ᱦᱳᱭ, ᱡᱚᱛᱚ ᱪᱩᱠᱛᱤ ᱠᱚᱣᱟᱞᱮ᱾ ᱪᱩᱠᱛᱤ ᱠᱚᱣᱟ ᱯᱮ, ᱦᱳᱭ᱾ ᱛᱟᱨᱯᱚᱨᱮ ᱥᱮᱯᱴᱮᱢᱵᱚᱨ ᱨᱮᱫᱚ ᱟᱫᱚ ᱫᱚᱞ ᱥᱟᱡᱟᱣ ᱩᱛᱟᱹᱨᱟ᱾ ᱥᱟᱡᱟᱣ ᱠᱟᱛᱮ ᱜᱮ ᱟᱫᱚ ᱚᱱᱟ ᱵᱤᱵᱷᱤᱱᱱᱚ ᱡᱟᱭᱜᱟ ᱨᱮᱞᱮ ᱯᱨᱳᱜᱨᱟᱢᱟ᱾ ᱱᱚᱛᱮ ᱡᱷᱟᱲᱠᱷᱚᱸᱰ, ᱱᱚᱛᱮ ᱵᱤᱦᱟᱨ, ᱩᱲᱤᱥᱥᱟ, ᱡᱟᱦᱟᱸ ᱨᱮᱜᱮ ᱠᱚ ᱢᱮᱱᱟ, ᱚᱸᱰᱮ ᱜᱮ ᱫᱚᱞ ᱫᱚ ᱥᱟᱯᱲᱟᱣ ᱜᱮ ᱛᱟᱦᱮᱱᱟ᱾ ᱦᱮᱸ, ᱦᱮᱸ᱾ ᱟᱪᱪᱷᱟ, ᱟᱭᱢᱟ ᱯᱨᱳᱜᱨᱟᱢ ᱜᱮᱢ ᱪᱟᱞᱟᱣ ᱠᱟᱱᱟ ᱟᱨ ᱟᱭᱢᱟ ᱯᱨᱳᱜᱨᱟᱢ ᱜᱮ ᱢᱟᱱᱮᱢ ᱠᱚᱨᱟᱣ ᱠᱟᱫᱟ᱾ ᱚᱱᱠᱟ ᱡᱩᱫᱤ ᱟᱢᱟᱜ ᱦᱚᱭᱛᱚ ᱟᱭᱢᱟ ᱢᱟᱱᱮ ᱚᱱᱠᱟᱱ ᱠᱚᱥᱴᱚ ᱥᱮ ᱚᱱᱠᱟᱱ ᱮᱴᱠᱮᱴᱚᱬᱮ ᱛᱟᱞᱟᱛᱮᱢ ᱯᱟᱨᱚᱢ ᱠᱟᱫᱟ, ᱠᱤᱝᱵᱟ ᱟᱹᱰᱤ ᱨᱟᱹᱥᱠᱟᱹᱢ ᱵᱩᱡᱷᱟᱹᱣ ᱠᱟᱫᱟ, ᱚᱱᱠᱟᱱᱟᱜ ᱡᱩᱫᱤ ᱢᱤᱫᱴᱤᱡ ᱵᱟᱨᱭᱟ ᱠᱟᱛᱷᱟᱢ ᱞᱟᱹᱭ ᱠᱮᱠᱚᱣᱟ᱾ ᱦᱳᱭ, ᱚᱱᱟ ᱫᱚ ᱟᱹᱰᱤ ᱥᱟᱹᱨᱤ ᱠᱟᱛᱷᱟ ᱜᱮ᱾ ᱨᱟᱹᱥᱠᱟᱹ ᱨᱮᱱᱟᱜ ᱠᱟᱛᱷᱟ ᱜᱮ ᱯᱳᱭᱞᱳᱧ ᱞᱟᱹᱭ ᱞᱮᱜᱮ᱾ ᱨᱟᱹᱥᱠᱟᱹ ᱫᱚ ᱟᱹᱰᱤ ᱨᱟᱹᱥᱠᱟᱹᱧ ᱵᱩᱡᱷᱟᱹᱣᱟ᱾ ᱪᱟᱞᱟᱣᱮᱱ ᱥᱟᱞ ᱜᱮ ᱵᱟᱹᱧ ᱠᱚᱨᱟᱣ ᱠᱟᱜᱼᱟ᱾ ᱛᱟᱨ ᱢᱟᱲᱟᱝ, ᱢᱟᱱᱮ ᱵᱚᱪᱷᱚᱨ ᱥᱟᱞ ᱜᱮ ᱟᱨ ᱪᱮᱫ, ᱡᱟᱦᱟᱸ ᱫᱚ ᱵᱟᱨᱤᱯᱟᱫᱟ ᱜᱩᱨᱩ ᱠᱩᱱᱟᱹᱢᱤ, ᱜᱩᱨᱩ ᱜᱚᱢᱠᱮᱭᱟᱜ ᱡᱟᱱᱟᱢ ᱢᱟᱦᱟ ᱤᱫᱤ ᱠᱟᱛᱮ ᱡᱟᱦᱟᱸ ᱠᱚ ᱢᱟᱱᱟᱣᱟ, ᱚᱱᱟ ᱟᱠᱷᱲᱟ ᱨᱮ ᱟᱹᱰᱤ ᱟᱭᱢᱟ ᱟᱨᱴᱤᱥᱴ ᱞᱮ ᱛᱟᱦᱮᱱᱟ, ᱟᱹᱰᱤ ᱟᱭᱢᱟ ᱚᱱᱛᱮ ᱩᱲᱤᱥᱥᱟ ᱨᱮᱱ, ᱱᱚᱛᱮ ᱡᱷᱟᱲᱠᱷᱚᱸᱰ ᱨᱮᱱ, ᱵᱮᱝᱜᱚᱞ ᱨᱮᱱ ᱢᱮᱥᱟ ᱠᱟᱛᱮ, ᱡᱟᱦᱟᱸ ᱢᱮᱥᱟ ᱠᱟᱛᱮ ᱡᱟᱦᱟᱸ ᱯᱨᱳᱜᱨᱟᱢ ᱠᱚᱞᱮ ᱠᱚᱨᱟᱣᱟ, ᱱᱚᱛᱮᱱᱟᱝ ᱚᱱᱛᱮᱱᱟᱝ ᱥᱮᱨᱮᱧ, ᱚᱱᱛᱮ ᱨᱮᱱ ᱚᱱᱛᱮᱱᱟᱜ ᱱᱚᱛᱮᱱᱟᱜ ᱥᱮᱨᱮᱧ, ᱡᱟᱦᱟᱸ ᱫᱚ ᱮᱯᱮᱢ ᱪᱟᱯᱟᱞ ᱞᱮᱠᱟ ᱞᱮ ᱥᱮᱨᱮᱧᱟ᱾ ᱱᱚᱜᱼᱚ ᱱᱟ, ᱢᱟᱱᱮ ᱱᱚᱜᱼᱚ ᱱᱚᱣᱟ ᱮᱱ ᱦᱤᱞᱳᱜᱟᱜ ᱫᱤᱱ ᱡᱟᱦᱟᱸ, ᱥᱮᱨᱮᱧ ᱫᱚ ᱫᱚᱢᱮᱧ ᱥᱮᱨᱮᱧ ᱟᱠᱟᱫᱼᱟ, ᱥᱮ ᱫᱚᱢᱮ ᱫᱩᱠ ᱛᱮᱫᱚ ᱵᱟᱝ, ᱨᱟᱹᱥᱠᱟᱹ ᱠᱟᱛᱮᱫ ᱜᱮ, ᱛᱚᱵᱮ ᱚᱱᱟ ᱨᱟᱹᱥᱠᱟᱹ ᱫᱚ ᱟᱨᱚ ᱡᱩᱫᱟᱹ ᱜᱮᱭᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ ᱥᱟᱞᱟᱜ ᱚᱸᱰᱮᱱᱟᱜ ᱯᱨᱳᱜᱨᱟᱢ ᱤᱧ ᱠᱚᱨᱟᱣᱟ᱾ ᱟᱨ ᱫᱩᱠ ᱫᱚ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ᱾ ᱩᱱ ᱥᱚᱢᱚᱭ ᱫᱚ ᱥᱮᱨᱮᱧ ᱯᱨᱳᱜᱨᱟᱢ ᱫᱚ ᱠᱚᱢ ᱠᱚᱨᱟᱣ ᱦᱩᱭᱩᱜ ᱠᱟᱱ ᱛᱟᱦᱮᱱ, ᱡᱟᱛᱨᱟ᱾ ᱛᱚ ᱦᱟᱴ ᱜᱳᱵᱤᱱᱫᱚᱯᱩᱨ ᱢᱮᱱᱛᱮ ᱢᱤᱫᱴᱮᱱ ᱡᱟᱭᱜᱟ, ᱵᱚᱨᱫᱷᱚᱢᱟᱱ, ᱚᱸᱰᱮ ᱛᱟᱦᱮᱸ ᱠᱟᱱᱟ ᱡᱟᱛᱨᱟ᱾ ᱛᱚ ᱚᱠᱟ ᱞᱮᱠᱟ ᱥᱟᱣᱩᱱᱰ ᱵᱟᱭ ᱡᱩᱛ ᱫᱟᱲᱮᱭᱟᱜ ᱠᱷᱟᱹᱛᱤᱨ, ᱢᱟᱱᱮ ᱡᱚᱛᱚ ᱮᱠᱫᱚᱢ ᱞᱩᱴᱯᱟᱴ ᱮᱱᱟ, ᱞᱚᱱᱰᱚ ᱵᱷᱚᱱᱰᱚ ᱮᱱᱟ ᱮᱠᱫᱚᱢ ᱡᱚᱛᱚ᱾ ᱥᱟᱣᱩᱱᱰ ᱠᱚ, ᱟᱹᱰᱤ ᱟᱹᱰᱤ ᱥᱴᱮᱡᱽ ᱠᱚ ᱨᱮᱱᱟᱜ ᱞᱟᱭᱤᱴ ᱠᱚ, ᱡᱟᱦᱟᱸ ᱫᱚ ᱫᱚᱢᱮ ᱟᱨᱴᱤᱥᱴ ᱠᱚᱦᱚᱸ ᱞᱮ ᱡᱟᱛᱟᱨ ᱠᱟᱛᱟᱨ ᱮᱱᱟ᱾ ᱤᱱᱟᱹ ᱦᱤᱞᱳᱜᱟᱜ ᱡᱟᱦᱟᱸ ᱫᱤᱱ, ᱤᱱᱟᱹ ᱦᱤᱞᱳᱜᱟᱜ ᱫᱤᱱ ᱡᱩᱫᱤ ᱱᱤᱛᱚᱜ ᱡᱩᱫᱤᱧ ᱫᱤᱥᱟᱹᱭᱟ, ᱦᱮᱸ᱾ ᱟᱪᱚᱠᱤᱧ ᱪᱚᱢᱠᱟᱣ ᱵᱮᱨᱮᱫ ᱜᱚᱫᱚᱜᱼᱟ᱾ ᱢᱟᱱᱮ ᱤᱱᱟᱹ ᱦᱤᱞᱳᱜ ᱡᱟᱦᱟᱸ ᱫᱩᱠ ᱟᱨ ᱪᱮᱫ᱾ ᱦᱮᱸ, ᱦᱮᱸ᱾ ᱡᱟᱦᱟᱸ ᱮᱴᱠᱮᱴᱚᱬᱮ ᱛᱟᱞᱟᱛᱮ ᱯᱟᱨᱚᱢ ᱟᱠᱟᱱᱟ᱾ ᱦᱮᱸ, ᱯᱟᱨᱚᱢ ᱟᱠᱟᱱᱟ᱾ ᱤᱱᱟᱹ ᱦᱤᱞᱳᱜᱟᱜ ᱧᱤᱫᱟᱹ᱾ ᱧᱤᱫᱟᱹ᱾ ᱦᱮᱸ, ᱛᱚ ᱚᱱᱮ ᱚᱱᱟ ᱡᱮᱢᱚᱱ ᱵᱟᱹᱧ ᱦᱤᱲᱤᱧ ᱫᱟᱲᱮᱭᱟᱜᱼᱟ᱾ ᱟᱪᱪᱷᱟ, ᱡᱟᱛᱨᱟᱢ ᱞᱟᱹᱭ ᱠᱮᱫᱟ, ᱡᱟᱛᱨᱟ ᱛᱤᱱᱟᱹᱜ ᱜᱟᱱᱮᱢ ᱠᱚᱨᱟᱣ ᱠᱟᱫᱟ? ᱡᱟᱛᱨᱟ ᱫᱚ ᱟᱹᱰᱤ ᱟᱭᱢᱟ ᱜᱤᱧ ᱠᱚᱨᱟᱣ ᱠᱟᱫᱟ, ᱱᱤᱛᱚᱜ ᱫᱚ ᱦᱟᱸᱜ ᱵᱟᱹᱧ ᱞᱟᱹᱭ ᱫᱟᱲᱮᱭᱟᱜᱼᱟ, ᱚᱱᱠᱟ ᱞᱮᱠᱷᱟ ᱨᱮᱫᱚ ᱩᱭᱦᱟᱹᱨ ᱵᱟᱝ ᱦᱩᱭᱩᱜ ᱠᱟᱱᱟ᱾ ᱤᱧᱟᱹᱜ ᱯᱳᱭᱞᱳ ᱦᱩᱭᱩᱜ ᱠᱟᱱᱟ ᱡᱟᱛᱨᱟ, ᱥᱮᱨᱢᱟ ᱨᱮ ᱥᱤᱸᱜᱮ ᱤᱯᱤᱞ᱾ ᱚᱱᱟ ᱨᱮᱫᱚ ᱵᱟᱹᱧ ᱚᱵᱷᱤᱱᱚᱭᱮᱫ ᱛᱟᱦᱮᱸᱫ, ᱚᱱᱟ ᱨᱮᱫᱚᱧ ᱮᱱᱮᱡᱮᱫ ᱛᱟᱦᱮᱸᱫ᱾ ᱮᱱᱮᱡᱮᱫ ᱛᱟᱦᱮᱸᱫ᱾ ᱦᱮᱸ᱾ ᱚᱠᱟᱨᱮ ᱦᱩᱭ ᱞᱮᱱᱟ ᱚᱱᱟ ᱫᱚ? ᱚᱱᱟ ᱦᱩᱭ ᱞᱮᱱᱟ ᱜᱩᱲ ᱥᱚᱠᱲᱟ, ᱡᱷᱟᱹᱴᱤ ᱯᱟᱦᱟᱲᱤ᱾ ᱡᱷᱟᱹᱴᱤ ᱯᱟᱦᱟᱲᱤ᱾ ᱚ, ᱢᱟᱱᱮ ᱟᱭᱢᱟ ᱜᱮ ᱡᱟᱛᱨᱟ ᱦᱚᱸ᱾ ᱦᱳᱭ, ᱩᱱ ᱥᱚᱢᱚᱭ ᱱᱚᱝᱠᱟᱧ ᱵᱚᱛᱚᱨᱚᱜ ᱠᱟᱱ ᱛᱟᱦᱮᱸᱱ, ᱡᱟᱦᱟᱸ ᱫᱚ ᱚᱱᱟ ᱥᱤᱱ ᱞᱟᱭᱤᱴ ᱠᱚ ᱠᱚ ᱮᱢᱟᱣᱟᱜᱼᱟ ᱥᱮ ᱪᱮᱧᱡᱽ ᱟᱠᱚ, ᱥᱤᱱ ᱞᱟᱭᱤᱴ ᱠᱚ, ᱥᱤᱱᱟᱨᱤ ᱞᱟᱭᱤᱴ ᱠᱚ, ᱢᱮᱱᱟᱹᱧ, ᱮᱱᱮᱡ ᱛᱚ ᱤᱧ ᱫᱚ ᱫᱚᱢᱮᱧ ᱫᱟᱲᱮᱭᱟᱜᱼᱟ ᱟᱨ ᱥᱮᱨᱮᱧ ᱦᱚᱸ ᱫᱚᱢᱮᱧ ᱫᱟᱲᱮᱭᱟᱜᱼᱟ᱾ ᱟᱫᱚ ᱚᱱᱮ ᱚᱱᱟ ᱚᱠᱛᱚ ᱯᱟᱪᱷᱮᱫ ᱢᱮᱫ ᱠᱚ ᱟᱸᱫᱷᱟᱜ ᱛᱤᱧ, ᱯᱟᱪᱷᱮᱫ ᱤᱧ ᱵᱚᱛᱚᱨ ᱛᱤᱧ ᱦᱤᱲᱤᱧ ᱠᱮᱫ ᱡᱚᱛᱚ᱾ ᱟᱹᱰᱤᱧ ᱵᱚᱛᱚᱨᱚᱜ ᱛᱟᱦᱮᱸᱫ᱾ ᱟᱨ ᱚᱱᱟ ᱜᱮᱛᱤᱧ ᱤᱧᱟᱹᱜ ᱯᱳᱭᱞᱳ ᱥᱴᱮᱡᱽ᱾ ᱦᱮᱸ᱾ ᱟᱨᱤᱧ ᱢᱮᱱᱫᱟ, ᱱᱚᱜᱼᱚᱭ ᱱᱩᱱᱟᱹᱜ ᱮᱞᱵᱟᱢ ᱮᱢ ᱠᱚᱨᱟᱣ ᱠᱟᱫᱟ, ᱮᱞᱵᱟᱢ ᱨᱮᱱᱟᱜ ᱢᱤᱫᱴᱟᱝ ᱥᱮᱨᱮᱧ ᱡᱟᱦᱟᱸ ᱤᱴᱟᱹ ᱫᱤᱯᱤᱞ ᱫᱤᱯᱤᱞ, ᱚᱱᱟ ᱠᱟᱹᱴᱤᱡ ᱪᱩᱞᱩᱝ ᱡᱩᱫᱤ ᱵᱟᱨ ᱠᱷᱚᱛ ᱢᱤᱫ ᱠᱷᱚᱛ ᱜᱟᱱ᱾ ᱤᱴᱟᱹ ᱫᱤᱯᱤᱞ ᱫᱤᱯᱤᱞ᱾ ᱦᱳᱭ, ᱚᱱᱟ ᱟᱹᱰᱤ ᱯᱷᱮᱢᱟᱥ ᱥᱮᱨᱮᱧ ᱠᱟᱱ ᱛᱟᱢᱟ᱾ ᱟᱪᱪᱷᱟ, ᱴᱷᱟᱹᱣᱠᱟᱹ ᱜᱮᱭᱟ, ᱥᱮᱨᱮᱧᱤᱧ᱾ ᱡᱚᱠᱷᱚᱱ ᱵᱮᱥ ᱵᱟᱹᱧ ᱵᱩᱡᱮᱫ ᱨᱮᱦᱚᱸ, ᱴᱷᱟᱱᱰᱟ ᱞᱟᱜᱟᱣ ᱠᱟᱫᱤᱧ ᱨᱮᱦᱚᱸ, ᱮᱴᱟᱜ ᱫᱤᱱ ᱦᱚᱭᱛᱳ ᱱᱟᱯᱟᱭ ᱛᱤᱧ ᱥᱮᱨᱮᱧᱟ, ᱠᱤᱱᱛᱩ ᱛᱮᱦᱮᱧ ᱫᱚ ᱦᱟᱸᱜ ᱱᱚᱝᱠᱟ ᱜᱤᱧ ᱥᱮᱨᱮᱧ ᱠᱟᱜ ᱠᱟᱱᱟ᱾ ᱤᱴᱟᱹ ᱫᱤᱯᱤᱞ ᱫᱤᱯᱤᱞ ᱵᱟᱞᱤ ᱜᱟᱹᱰᱤ ᱜᱟᱹᱰᱤ, ᱦᱟᱴ ᱵᱟᱡᱟᱨ ᱵᱟᱡᱟᱨ ᱯᱟᱛᱟ ᱴᱟᱺᱰᱤ᱾ ᱮᱱᱟ ᱦᱚᱯᱚᱱ ᱢᱟᱹᱭ, ᱢᱚᱱᱮᱨ ᱢᱚᱛᱚᱱ ᱡᱩᱨᱤ ᱫᱚᱢ ᱡᱚᱜᱟᱲᱟᱱᱟ᱾ ᱮᱱᱟ ᱦᱚᱯᱚᱱ ᱢᱟᱹᱭ, ᱢᱚᱱᱮᱨ ᱢᱚᱛᱚᱱ ᱡᱩᱨᱤ ᱫᱚᱢ ᱡᱚᱜᱟᱲᱟᱱᱟ᱾ ᱟᱹᱰᱤ ᱱᱟᱯᱟᱭ, ᱦᱮᱸ, ᱚᱱᱟ ᱥᱮᱨᱮᱧ ᱫᱚ ᱟᱹᱰᱤ ᱯᱷᱮᱢᱟᱥ ᱜᱮᱭᱟ᱾ ᱟᱨ ᱱᱮᱛᱟᱨ ᱦᱚᱸ ᱠᱚ ᱟᱸᱡᱚᱢ ᱜᱮᱭᱟ ᱱᱚᱣᱟ ᱥᱮᱨᱮᱧ ᱫᱚ᱾ ᱟᱨ ᱱᱚᱣᱟ ᱥᱮᱨᱮᱧ ᱠᱤ ᱥᱴᱮᱡᱽ ᱠᱚᱨᱮ ᱱᱮᱛᱟᱨᱮᱢ ᱥᱮᱨᱮᱧ ᱜᱮᱭᱟ? ᱮᱠᱫᱚᱢ, ᱢᱟᱱᱮ ᱡᱟᱦᱟᱸ ᱨᱮᱜᱮᱧ ᱪᱟᱞᱟᱜᱼᱟ, ᱱᱚᱣᱟ ᱫᱚ ᱞᱟᱜᱟᱜ ᱜᱮᱭᱟ᱾ ᱞᱟᱜᱟᱜ ᱜᱮᱭᱟ᱾ ᱞᱟᱜᱟᱜ ᱜᱮᱭᱟ᱾ ᱤᱧ ᱥᱮᱨᱮᱧ ᱛᱮᱧ ᱢᱮᱱᱟ, ᱱᱩᱱᱟᱹᱜ ᱢᱟᱨᱮ ᱥᱮᱨᱮᱧ ᱠᱚ ᱟᱸᱡᱚᱢᱮᱜᱼᱟ, ᱤᱧ ᱦᱚᱭᱛᱳ ᱥᱮᱨᱮᱧ ᱛᱮ ᱚᱠᱟ ᱞᱮᱠᱟᱧ ᱵᱩᱡᱟ, ᱛᱚᱵᱮ ᱵᱟᱝ, ᱱᱚᱣᱟ ᱫᱚ ᱞᱟᱜᱟᱜ ᱜᱮᱭᱟ, ᱢᱟᱨᱮ ᱥᱮᱨᱮᱧ ᱫᱚ ᱛᱟᱦᱮᱱ ᱜᱮᱭᱟ᱾ ᱦᱮᱸ᱾ ᱟᱪᱪᱷᱟ, ᱱᱚᱣᱟ ᱡᱟᱦᱟᱸ ᱠᱚᱨᱮᱢ ᱯᱨᱳᱜᱨᱟᱢ ᱠᱟᱫᱟ, ᱥᱟᱨᱦᱟᱣ ᱥᱤᱨᱯᱟᱹ ᱠᱚ ᱮᱢ ᱠᱟᱫ ᱢᱮᱜᱮᱭᱟ ᱱᱤᱥᱪᱚᱭ, ᱦᱮᱸ᱾ ᱛᱚ ᱱᱚᱝᱠᱟ ᱡᱩᱫᱤ ᱢᱟᱱᱮ ᱥᱚᱨᱠᱟᱨ ᱠᱷᱚᱱ ᱚᱱᱠᱟᱱ ᱥᱟᱨᱦᱟᱣ ᱥᱤᱨᱯᱟᱹ ᱠᱤᱢ ᱧᱟᱢ ᱠᱟᱫᱟ? ᱦᱮᱸ, ᱥᱤᱨᱯᱟᱹ ᱫᱚ ᱟᱹᱰᱤ ᱟᱭᱢᱟ ᱜᱤᱧ ᱧᱟᱢ ᱠᱟᱜᱼᱟ, ᱤᱧ ᱦᱚᱸ ᱵᱟᱹᱧ ᱩᱭᱦᱟᱹᱨᱟ, ᱠᱞᱟᱵᱽ ᱜᱟᱶᱛᱟ ᱟᱹᱰᱤ ᱜᱮ᱾ ᱛᱚ ᱤᱱᱠᱟᱹ ᱫᱚ ᱦᱟᱸᱜ ᱥᱚᱨᱠᱟᱨ ᱯᱟᱦᱴᱟ ᱠᱷᱚᱱᱟᱜ ᱤᱧ ᱧᱟᱢ ᱠᱟᱜᱼᱟ, ᱯᱚᱥᱪᱤᱢ ᱵᱟᱝᱞᱟ ᱥᱚᱨᱠᱟᱨ᱾ ᱟᱪᱪᱷᱟ᱾ ᱞᱟᱞ ᱥᱩᱠᱨᱟ ᱳᱨᱟᱝ ᱥᱢᱨᱤᱛᱤ ᱯᱩᱨᱚᱥᱠᱟᱨ, ᱜᱩᱱᱤᱡᱚᱱ ᱯᱩᱨᱚᱥᱠᱟᱨ, ᱚᱱᱟ ᱫᱚᱧ ᱧᱟᱢ ᱟᱠᱟᱫᱼᱟ 2014 ᱨᱮ᱾ 2014 ᱨᱮ᱾ ᱟᱪᱪᱷᱟ, ᱫᱩᱨᱚᱫᱚᱨᱥᱚᱱ ᱛᱮᱢ ᱪᱟᱞᱟᱣ ᱠᱟᱱᱟ, ᱥᱮᱨᱮᱧ ᱠᱟᱱᱟᱢ, ᱛᱚ ᱟᱠᱟᱥᱵᱟᱱᱤ ᱨᱮᱢ ᱚᱱᱠᱟᱢ ᱪᱟᱞᱟᱣ ᱵᱟᱲᱟ ᱟᱠᱟᱱᱟ ᱥᱮᱨᱮᱧ ᱞᱟᱹᱜᱤᱫ ᱛᱮ? ᱥᱮᱨᱮᱧ ᱞᱟᱹᱜᱤᱫ ᱛᱮᱫᱚ ᱵᱟᱝ, ᱛᱚᱵᱮ ᱥᱟᱠᱠᱷᱟᱛᱠᱟᱨ, ᱤᱱᱴᱟᱨᱵᱷᱤᱭᱩ ᱞᱟᱹᱜᱤᱫ ᱛᱮ ᱥᱮᱱ ᱟᱠᱟᱱᱟᱹᱧ ᱵᱟᱨ ᱯᱮ ᱫᱷᱟᱣ᱾ ᱵᱟᱨ ᱯᱮ ᱫᱷᱟᱣ᱾ ᱦᱳᱭ᱾ ᱟᱪᱪᱷᱟ, ᱦᱚᱸᱜᱼᱚᱭ ᱴᱨᱮᱰᱤᱥᱚᱱᱟᱞ ᱢᱟᱞᱮ ᱟᱸᱡᱚᱢ ᱠᱮᱫᱟ᱾ ᱦᱳᱭ᱾ ᱟᱨ ᱱᱚᱣᱟ ᱢᱚᱰᱟᱨᱱ ᱡᱟᱦᱟᱸ ᱟᱢᱟᱜ ᱤᱭᱩᱴᱤᱭᱩᱵ ᱠᱚᱨᱮᱢ ᱮᱢ ᱵᱟᱲᱟᱭᱮᱫᱟ ᱢᱚᱰᱟᱨᱱ, ᱛᱚ ᱱᱤᱛᱚᱜᱟᱜ ᱥᱮᱨᱮᱧ ᱟᱨ ᱯᱚᱨᱮ ᱡᱟᱦᱟᱸᱢ ᱟᱲᱟᱜᱟ, ᱚᱱᱟ ᱡᱩᱫᱤ ᱟᱢᱟᱜ ᱢᱤᱫ ᱠᱷᱚᱫ ᱜᱟᱱᱮᱢ ᱞᱟᱹᱭᱟ᱾ ᱟᱪᱪᱷᱟ, ᱱᱤᱛᱚᱜ ᱡᱮᱢᱚᱱ ᱱᱚᱜᱼᱚ ᱱᱚᱝᱠᱟ ᱩᱱᱠᱩ ᱡᱟᱦᱟᱸ ᱠᱚ ᱧᱮᱞᱮᱫᱼᱟ, ᱛᱟᱺᱜᱤ ᱛᱟᱲᱟᱜ ᱨᱮᱠᱚ ᱛᱟᱦᱮᱱᱟ ᱟᱨᱠᱤ ᱟᱸᱡᱚᱢ ᱞᱟᱹᱜᱤᱫ᱾ ᱱᱤᱛᱚᱜ ᱡᱮᱢᱚᱱ ᱮᱵᱷᱮᱱ ᱠᱚᱦᱮᱞ ᱚᱯᱷᱤᱥᱤᱭᱟᱞ 2 ᱨᱮ, ᱡᱟᱦᱟᱸ ᱫᱚ ᱪᱮᱱᱮᱞ ᱨᱮ ᱡᱟᱦᱟᱸ ᱟᱯᱞᱳᱰ ᱦᱩᱭ ᱠᱟᱱᱟ, ᱟᱲᱟᱜ ᱦᱩᱭ ᱠᱟᱱᱟ, ᱧᱮᱞ ᱫᱟᱠᱚ 15 ᱫᱤᱱ ᱜᱟᱱ ᱦᱩᱭᱩᱜ ᱠᱟᱱᱟ᱾ ᱜᱟᱛᱮ ᱫᱩᱞᱟᱹᱲ ᱫᱚ ᱱᱟᱹᱲᱤᱭᱮᱱ ᱥᱟᱜᱮᱱᱮᱱ, ᱜᱟᱛᱮ ᱫᱩᱞᱟᱹᱲ ᱫᱚ ᱡᱟᱹᱞᱤᱭᱮᱱ ᱵᱟᱦᱟᱭᱮᱱ, ᱰᱟᱹᱨ ᱫᱚ ᱞᱮᱵᱮᱫ ᱢᱮ ᱜᱟᱛᱮ ᱛᱤᱭᱳᱜ ᱛᱟᱞᱟᱝ ᱢᱮ, ᱵᱟᱦᱟᱭᱟᱞᱟᱝ ᱜᱟᱛᱮ ᱢᱚᱱ ᱠᱩᱥᱤ᱾ ᱱᱚᱜᱼᱚ ᱥᱮᱨᱮᱧ ᱡᱮᱢᱚᱱ᱾ ᱟᱪᱪᱷᱟ, ᱟᱪᱪᱷᱟ, ᱱᱚᱣᱟ ᱫᱚ ᱟᱨ ᱡᱟᱦᱟᱸ ᱦᱟᱸᱜ ᱱᱚᱣᱟ ᱨᱮᱱᱟᱜ ᱱᱮᱠᱥᱴ ᱡᱟᱦᱟᱸ ᱵᱟᱨ ᱡᱟᱦᱟᱸ ᱫᱚ ᱦᱤᱡᱩᱜ ᱠᱟᱱᱟ, ᱚᱱᱟ ᱫᱚ ᱥᱮᱰ ᱥᱚᱝ ᱠᱟᱱᱟ᱾ ᱟᱪᱪᱷᱟ᱾ ᱫᱤᱥᱟᱹ ᱦᱤᱡᱩᱜᱼᱟ ᱯᱟᱦᱟᱞ ᱠᱟᱛᱷᱟ, ᱟᱞᱟᱝ ᱨᱚᱯᱚᱲ ᱟᱠᱷᱲᱟ᱾ ᱱᱚᱜᱼᱚ ᱱᱚᱝᱠᱟᱱᱟᱜ ᱟᱨ ᱪᱮᱫ᱾ ᱟᱪᱪᱷᱟ, ᱟᱪᱪᱷᱟ᱾ ᱱᱚᱣᱟ ᱫᱚ ᱦᱟᱸᱜ ᱟᱨᱚ ᱱᱟᱣᱟ ᱦᱤᱡᱩᱜ ᱠᱟᱱᱟ᱾ ᱱᱚᱣᱟ ᱫᱚ ᱮᱠᱫᱚᱢ ᱚᱠᱚᱭ ᱦᱚᱸ, ᱟᱹᱣᱨᱤ ᱠᱚ ᱧᱟᱢᱟ ᱟᱨ ᱪᱮᱫ, ᱚᱠᱚᱭ ᱦᱚᱸ ᱵᱟᱝ ᱠᱚ ᱧᱮᱞ ᱟᱠᱟᱫᱼᱟ ᱥᱮ ᱵᱟᱠᱚ ᱟᱸᱡᱚᱢ ᱟᱠᱟᱫᱼᱟ᱾ ᱛᱚ ᱮᱠᱫᱚᱢ ᱱᱟᱣᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱱᱚᱣᱟ ᱫᱚ ᱱᱟᱣᱟ ᱢᱤᱫᱴᱟᱝ ᱨᱤᱞᱤᱡᱚᱜᱼᱟ, ᱟᱹᱣᱨᱤ ᱨᱤᱞᱤᱡᱚᱜ ᱛᱟᱠᱚᱣᱟ᱾ ᱟᱨ ᱟᱭᱢᱟ ᱞᱤᱧ ᱜᱟᱞᱢᱟᱨᱟᱣ ᱠᱮᱫᱟ, ᱟᱭᱢᱟ ᱠᱟᱛᱷᱟᱧ ᱟᱸᱡᱚᱢ ᱠᱮᱫᱟ, ᱥᱮᱨᱮᱧ ᱵᱚᱱ ᱟᱸᱡᱚᱢ ᱠᱮᱫᱟ, ᱟᱨ ᱟᱨᱦᱚᱸ ᱛᱟᱭᱚᱢ ᱫᱟᱨᱟᱢ ᱵᱚᱱ ᱦᱤᱡᱩᱜᱼᱟ ᱟᱨ ᱵᱚᱱ ᱢᱟᱱᱮ ᱠᱚᱞᱯᱚᱱᱟ ᱢᱟᱹᱭ ᱥᱟᱞᱟᱜ ᱵᱚᱱ ᱜᱚᱞᱯᱚᱭᱟ, ᱟᱨᱦᱚᱸ ᱱᱟᱣᱟ ᱱᱟᱣᱟ ᱠᱟᱛᱷᱟ ᱵᱚᱱ ᱟᱸᱡᱚᱢᱟ᱾ ᱟᱨ ᱤᱧ ᱢᱤᱫᱴᱟᱝ ᱠᱟᱛᱷᱟᱧ ᱠᱩᱞᱤᱭᱮᱭᱟ, ᱢᱟᱱᱮ ᱱᱤᱛᱚᱜ ᱡᱟᱦᱟᱸ ᱠᱚ ᱦᱤᱡᱩᱜ, ᱢᱟᱱᱮ ᱟᱵᱚᱨᱮᱱ ᱜᱤᱫᱽᱨᱟᱹ ᱠᱚ ᱱᱤᱛᱚᱜ ᱡᱟᱦᱟᱸ ᱡᱮᱱᱟᱨᱮᱥᱚᱱ ᱨᱮ, ᱩᱱᱠᱩ ᱪᱮᱫ ᱥᱟᱸᱫᱮᱥᱮᱢ ᱮᱢᱟ ᱠᱚᱣᱟ ᱱᱚᱣᱟ ᱥᱮᱨᱮᱧ? ᱦᱳᱭ, ᱱᱚᱣᱟ ᱦᱚᱸ ᱟᱹᱰᱤ ᱢᱟᱨᱟᱝ ᱩᱭᱦᱟᱹᱨ ᱨᱮᱱᱟᱜ ᱠᱟᱛᱷᱟ ᱠᱟᱱ ᱜᱮᱭᱟ᱾ ᱛᱚ ᱥᱟᱸᱫᱮᱥ ᱞᱮᱠᱟ ᱛᱮᱫᱚ ᱡᱮᱢᱚᱱ ᱟᱵᱚᱣᱟᱜ ᱞᱟᱠᱪᱟᱨ ᱮᱱᱮᱡ ᱥᱮᱨᱮᱧ, ᱡᱟᱦᱟᱸ ᱨᱮᱜᱮᱢ ᱛᱟᱦᱮᱱ, ᱡᱟᱦᱟᱸ ᱛᱮᱜᱮᱢ ᱨᱚᱲ, ᱡᱟᱦᱟᱸ ᱛᱮᱜᱮᱢ ᱥᱮᱨᱮᱧ, ᱢᱮᱱᱠᱷᱟᱱ ᱟᱵᱚᱣᱟᱜ ᱡᱟᱦᱟᱸ ᱫᱚ ᱢᱮᱱᱟᱠᱚ ᱟᱨ ᱪᱮᱫ ᱠᱟᱛᱷᱟ ᱛᱮ, ᱡᱮᱢᱚᱱ ᱟᱵᱚᱣᱟᱜ ᱞᱟᱠᱪᱟᱨ ᱫᱚ ᱟᱞᱚᱢ ᱦᱤᱲᱤᱧᱟ᱾ ᱦᱳᱭ, ᱞᱟᱠᱪᱟᱨ ᱫᱚ ᱵᱟᱵᱚᱱ ᱦᱤᱲᱤᱧᱟ᱾ ᱤᱧ ᱦᱚᱸ ᱵᱟᱝ, ᱚᱠᱚᱭ ᱢᱟᱱᱮ ᱢᱚᱰᱟᱨᱱᱚᱜ ᱟᱵᱚᱱ, ᱢᱚᱰᱟᱨᱱ ᱥᱮᱨᱮᱧ ᱟᱵᱚᱱ, ᱡᱚᱛᱚ ᱜᱮᱵᱚᱱ ᱥᱮᱨᱮᱧᱟ, ᱛᱚᱵᱮ ᱯᱳᱭᱞᱳ ᱨᱮᱫᱚ ᱟᱵᱚᱣᱟᱜ ᱞᱟᱠᱪᱟᱨ ᱥᱟᱵ ᱠᱟᱛᱮᱫ ᱜᱮ ᱞᱟᱦᱟᱜ ᱦᱩᱭᱩᱜᱼᱟ᱾ ᱡᱮᱢᱚᱱ ᱫᱚᱝ, ᱞᱟᱜᱽᱲᱮ, ᱵᱟᱦᱟ, ᱥᱚᱦᱨᱟᱭ, ᱱᱚᱜᱼᱚ ᱱᱟ ᱠᱚ ᱮᱱᱮᱡ ᱥᱮᱨᱮᱧ ᱟᱛᱮᱫ ᱜᱮ ᱞᱟᱦᱟᱜ ᱞᱟᱜᱟᱣ ᱵᱚᱱᱟ᱾ ᱟᱨ ᱛᱟᱦᱚᱞᱮ ᱢᱤᱫᱴᱟᱝ ᱠᱟᱛᱷᱟ ᱵᱟᱹᱧ ᱠᱩᱞᱤ ᱟᱠᱟᱫ ᱢᱮᱭᱟ, ᱟᱢᱨᱮᱱ ᱜᱤᱫᱽᱨᱟᱹ ᱯᱤᱫᱽᱨᱟᱹ ᱛᱤᱱᱟᱹᱜ? ᱤᱧ ᱨᱮᱱ ᱫᱚ ᱵᱟᱹᱵᱩ ᱢᱤᱫᱴᱮᱱ ᱢᱮᱱᱟᱭᱟ᱾ ᱦᱮᱸ, ᱠᱚᱞᱮᱡᱽ ᱮ ᱯᱟᱲᱦᱟᱜ ᱠᱟᱱᱟ᱾ ᱦᱮᱸ, ᱩᱱᱤ ᱪᱮᱫ ᱮ ᱪᱤᱠᱟᱹᱭᱟ? ᱱᱤᱛᱚᱜ ᱫᱚ ᱠᱚᱞᱮᱡᱽ ᱮ ᱯᱟᱲᱦᱟᱜ ᱠᱟᱱᱟ, ᱟᱹᱣᱨᱤ ᱠᱚᱢᱯᱞᱤᱴᱚᱜᱼᱟ᱾ ᱦᱮᱸ, ᱩᱱᱤ ᱠᱤ ᱛᱷᱟᱨᱰ ᱤᱭᱟᱨ ᱪᱟᱞᱟᱜ ᱠᱟᱱᱟ᱾ ᱥᱮᱨᱮᱧᱟᱭ? ᱦᱳᱭ, ᱥᱮᱨᱮᱧᱟᱭ᱾ ᱫᱚᱢᱮ ᱢᱚᱡᱽ ᱫᱚ ᱵᱟᱝ ᱟᱨ ᱫᱚᱢᱮ ᱴᱨᱮᱱᱤᱝ ᱠᱟᱛᱮᱫ ᱫᱚ ᱵᱟᱝ᱾ ᱩᱱᱤ ᱫᱚ ᱨᱟᱹᱥᱠᱟᱹ ᱥᱟᱞᱟᱜ ᱜᱮ ᱦᱟᱸᱜ ᱥᱮᱨᱮᱧ ᱵᱟᱲᱟᱭᱟ, ᱯᱮᱭᱟ ᱯᱩᱱᱭᱟᱹ ᱜᱟᱱ᱾ ᱚᱠᱟ ᱥᱚᱢᱚᱭᱮ ᱥᱮᱨᱮᱧᱟ, ᱚᱠᱟ ᱚᱠᱟ ᱥᱴᱮᱡᱽ ᱠᱚᱭ ᱪᱟᱞᱟᱜᱼᱟ᱾ ᱧᱩᱛᱩᱢ? ᱛᱟᱨᱟᱥ ᱦᱟᱸᱥᱫᱟ᱾ ᱛᱟᱨᱟᱥ ᱦᱟᱸᱥᱫᱟ᱾ ᱡᱚᱦᱟᱨ, ᱤᱧᱟᱹᱜ ᱧᱩᱛᱩᱢ ᱫᱚ ᱛᱟᱨᱟᱥ ᱦᱟᱸᱥᱫᱟ᱾ ᱚᱲᱟᱜ ᱫᱚ ᱥᱩᱥᱩᱱᱤᱭᱟᱹ᱾ ᱟᱨ ᱵᱟᱵᱟ ᱫᱚ ᱦᱩᱭᱩᱜ ᱠᱟᱱᱟ ᱵᱤᱭᱮᱱ ᱦᱟᱸᱥᱫᱟ ᱟᱨ ᱟᱭᱳ ᱫᱚ ᱦᱩᱭᱩᱜ ᱠᱟᱱᱟ ᱠᱚᱞᱯᱚᱱᱟ ᱦᱟᱸᱥᱫᱟ᱾ ᱟᱹᱛᱩ ᱫᱚ ᱥᱩᱥᱩᱱᱤᱭᱟᱹ᱾ ᱚᱞᱚᱜ ᱡᱤᱭᱚᱱ ᱫᱚ ᱱᱤᱛᱚᱜ ᱫᱚ ᱠᱚᱞᱮᱡᱽ ᱛᱷᱟᱨᱰ ᱤᱭᱟᱨ ᱪᱟᱞᱟᱜ ᱠᱟᱱᱟ, ᱥᱟᱱᱛᱟᱲᱤ ᱚᱱᱟᱨᱥ᱾ ᱟᱪᱪᱷᱟ᱾ ᱱᱤᱭᱟᱹ ᱜᱮ᱾ ᱟᱪᱪᱷᱟ, ᱚᱞᱚᱜ ᱚᱞᱚᱜ ᱛᱟᱞᱟ ᱛᱮᱜᱮ ᱟᱨ ᱥᱮᱨᱮᱧ ᱠᱚᱢ ᱤᱭᱟᱹᱭᱟ, ᱚᱱᱟ ᱫᱚ ᱪᱮᱫ ᱞᱮᱠᱟ ᱠᱟᱛᱮ ᱢᱚᱱᱮ ᱠᱮᱫᱟ ᱤᱧ ᱱᱚᱣᱟ ᱥᱮᱨᱮᱧ ᱡᱚᱜᱚᱛ ᱨᱤᱧ ᱪᱟᱞᱟᱜᱼᱟ? ᱵᱟ, ᱟᱫᱚ ᱢᱤᱫᱴᱮᱱ ᱤᱪᱪᱷᱟᱹ ᱛᱟᱦᱮᱸ ᱠᱟᱱᱟ ᱢᱤᱫᱴᱮᱱ᱾ ᱛᱟᱦᱮᱸ ᱠᱟᱱᱟ? ᱦᱮᱸ, ᱢᱟᱱᱮ ᱦᱮᱸ, ᱟᱫᱚ ᱟᱭᱳ ᱵᱟᱵᱟᱣᱟᱜ ᱛᱟᱦᱮᱸ ᱞᱮᱱᱠᱷᱟᱱ ᱛᱚ ᱟᱢᱟᱜ ᱨᱮᱦᱚᱸ ᱦᱤᱡᱩᱜ ᱜᱮᱭᱟ᱾ ᱦᱳᱭ, ᱦᱳᱭ᱾ ᱦᱮᱸ, ᱟᱨ ᱛᱤᱱᱟᱹᱜ ᱜᱟᱱᱮᱢ ᱥᱮᱨᱮᱧ ᱠᱟᱫᱟ ᱛᱟᱦᱚᱞᱮ? ᱥᱮᱨᱮᱧ ᱠᱟᱜ ᱜᱤᱭᱟᱹᱧ ᱯᱮᱭᱟ ᱯᱩᱱᱭᱟᱹ, ᱟᱹᱰᱤ ᱟᱭᱢᱟ ᱥᱴᱮᱡᱽ ᱤᱧ ᱠᱚᱨᱟᱣ ᱠᱟᱫᱟ᱾ ᱦᱮᱸ᱾ ᱠᱤᱱᱛᱩ ᱤᱧᱟᱹᱜ ᱡᱟᱦᱟᱸ ᱱᱤᱡᱮᱨ ᱥᱮᱨᱮᱧ, ᱚᱱᱟ ᱫᱚ ᱯᱮᱭᱟ ᱠᱷᱚᱱ ᱯᱩᱱᱭᱟᱹ, ᱚᱱᱟ ᱠᱷᱚᱱ ᱡᱟᱹᱥᱛᱤ ᱫᱚ ᱵᱟᱹᱱᱩᱜᱼᱟ᱾ ᱡᱟᱹᱥᱛᱤ ᱫᱚ ᱵᱟᱹᱱᱩᱜᱼᱟ? ᱦᱳᱭ᱾ ᱟᱨ ᱥᱴᱩᱰᱤᱭᱳ ᱠᱚᱨᱮᱢ ᱥᱮᱨᱮᱧ ᱠᱟᱫᱟ? ᱵᱟ, ᱥᱴᱩᱰᱤᱭᱳ ᱫᱚ ᱵᱟᱝ ᱥᱮᱨᱮᱧ ᱦᱩᱭ ᱠᱟᱱᱟ᱾ ᱪᱮᱫ ᱞᱮᱠᱟᱱᱟᱜ ᱮᱢ ᱥᱮᱨᱮᱧᱟ, ᱴᱨᱮᱰᱤᱥᱚᱱᱟᱞ ᱥᱮ ᱢᱚᱰᱟᱨᱱ ᱮᱢ ᱥᱮᱨᱮᱧ ᱮᱫᱟ? ᱦᱮᱸ, ᱴᱨᱮᱰᱤᱥᱚᱱᱟᱞ᱾ ᱡᱚᱛᱚ ᱜᱮ, ᱦᱮᱸ, ᱡᱚᱛᱚ ᱜᱮ᱾ ᱴᱨᱮᱰᱤᱥᱚᱱᱟᱞ᱾ ᱟᱨ ᱢᱤᱫᱴᱮᱱ ᱢᱚᱰᱟᱨᱱ ᱢᱮᱱᱟᱜᱼᱟ, ᱦᱮᱸ, ᱤᱱᱟᱹᱜᱮ᱾ ᱟᱨ ᱴᱨᱮᱰᱤᱥᱚᱱᱟᱞ ᱫᱚ ᱵᱟᱫ ᱵᱟᱹᱠᱤ ᱴᱨᱮᱰᱤᱥᱚᱱᱟᱞ ᱡᱚᱛᱚ ᱜᱮ᱾ ᱟᱨ ᱥᱮᱨᱮᱧ ᱫᱚ ᱛᱟᱦᱚᱞᱮ ᱚᱠᱚᱭ ᱪᱮᱫ ᱟᱢ ᱠᱟᱱᱟ? ᱥᱮᱨᱮᱧ ᱫᱚ ᱢᱮᱱ ᱜᱟᱱᱚᱜᱼᱟ ᱟᱭᱳ ᱜᱮ, ᱩᱱᱤᱭᱟᱜ ᱦᱟᱛ ᱫᱷᱚᱨᱮ ᱜᱮ᱾ ᱦᱮᱸ᱾ ᱟᱨ ᱥᱮᱨᱮᱧ ᱚᱱᱚᱞᱤᱭᱟᱹ ᱫᱚ ᱠᱟᱱᱟᱭ ᱡᱤ ᱢᱩᱨᱢᱩ, ᱩᱱᱤᱭᱟᱜ ᱥᱮᱨᱮᱧ ᱜᱤᱧ ᱥᱮᱨᱮᱧ ᱮᱫᱟ᱾ ᱟᱪᱪᱷᱟ᱾ ᱟᱨ ᱛᱟᱦᱚᱞᱮ ᱢᱟᱱᱮ ᱟᱢ ᱫᱚ ᱪᱮᱫ ᱟᱵᱚ ᱵᱮᱝᱜᱚᱞ ᱨᱮ ᱥᱮ ᱟᱨᱦᱚᱸ ᱩᱲᱤᱥᱥᱟ, ᱵᱤᱦᱟᱨ ᱠᱚᱨᱮᱢ ᱥᱮᱨᱮᱧ ᱠᱟᱫᱟ? ᱢᱟᱱᱮ ᱥᱴᱮᱡ ᱨᱮ ᱦᱚᱸᱜᱼᱚᱭ ᱵᱮᱝᱜᱚᱞ, ᱵᱮᱝᱜᱚᱞ ᱨᱮᱜᱮ᱾ ᱵᱮᱝᱜᱚᱞ ᱨᱮᱜᱮ? ᱦᱮᱸ᱾ ᱟᱪᱪᱷᱟ᱾ ᱮᱴᱟᱜ ᱠᱚᱨᱮ ᱫᱚ ᱵᱟᱝ ᱥᱮᱨᱮᱧ ᱦᱩᱭ ᱠᱟᱱᱟ᱾ ᱦᱮᱸ᱾ ᱵᱮᱝᱜᱚᱞ ᱟᱨ ᱡᱷᱟᱲᱠᱷᱚᱸᱰ᱾ ᱡᱷᱟᱲᱠᱷᱚᱸᱰ᱾ ᱦᱮᱸ᱾ ᱛᱟᱦᱚᱞᱮ ᱡᱩᱫᱤᱧ ᱢᱮᱛᱟᱢᱟ ᱢᱤᱫᱴᱟᱝ ᱥᱮᱨᱮᱧ, ᱥᱮᱨᱮᱧᱟᱢ? ᱦᱮᱸ, ᱪᱮᱥᱴᱟᱭᱟᱹᱧ᱾ ᱦᱮᱸ, ᱥᱮᱨᱮᱧ ᱢᱮ, ᱟᱸᱡᱚᱢ ᱟᱠᱚ ᱢᱮ᱾ ᱦᱮᱸ᱾ ᱟᱪᱪᱷᱟ, ᱢᱤᱫᱴᱮᱱ ᱥᱮᱨᱮᱧ, ᱱᱚᱣᱟ ᱫᱚ ᱥᱚᱦᱚᱨᱤᱭᱟᱹ ᱥᱮᱨᱮᱧ ᱠᱟᱱᱟ᱾ ᱦᱮᱸ᱾ ᱡᱤ ᱢᱩᱨᱢᱩ ᱜᱚᱢᱠᱮ ᱛᱟᱹᱠᱤᱱ ᱚᱞ ᱠᱟᱱᱟ᱾ ᱦᱮᱸ, ᱦᱮᱸ᱾ ᱚᱱᱟᱜᱮ ᱥᱮᱨᱮᱧ ᱠᱟᱛᱮ ᱟᱸᱡᱚᱢ ᱟᱵᱚᱱ ᱠᱟᱱᱟ᱾ ᱦᱮᱸ, ᱦᱮᱸ᱾ ᱱᱚᱣᱟ ᱫᱷᱟᱹᱨᱛᱤ ᱯᱩᱨᱤ ᱟᱹᱰᱤ ᱡᱤᱭᱟᱹᱲ, ᱵᱤᱨ ᱵᱩᱨᱩ ᱛᱮᱫᱚ ᱥᱟᱡᱟᱣ ᱟᱠᱟᱱ, ᱥᱟᱜᱟᱞ ᱥᱟᱜᱟᱞ ᱢᱟᱹᱱᱢᱤ ᱟᱵᱚ ᱡᱚᱛᱚ, ᱪᱟᱜ ᱵᱚᱱ ᱛᱩᱯᱩᱫ ᱛᱟᱯᱟᱢ ᱥᱤᱧ ᱧᱤᱫᱟᱹ᱾ ᱥᱟᱜᱟᱞ ᱥᱟᱜᱟᱞ ᱢᱟᱹᱱᱢᱤ ᱟᱵᱚ ᱡᱚᱛᱚ, ᱪᱟᱜ ᱵᱚᱱ ᱛᱩᱯᱩᱫ ᱛᱟᱯᱟᱢ ᱥᱤᱧ ᱧᱤᱫᱟᱹ᱾ ᱥᱚᱦᱟᱜ ᱥᱟᱹᱜᱟᱹᱭ ᱫᱩᱞᱟᱹᱲ ᱵᱮᱱᱟᱣ ᱟᱵᱚᱱ, ᱨᱚᱲ ᱞᱟᱸᱫᱟ ᱛᱮᱵᱚᱱ ᱟᱸᱫᱳᱲᱟ ᱫᱮ᱾ ᱥᱮᱴᱮᱨᱚᱜ ᱜᱮ ᱦᱟᱭᱨᱮ ᱵᱤᱫᱟᱹᱜ ᱵᱮᱲᱟ, ᱵᱟᱠᱚ ᱛᱟᱸᱜᱤᱱ ᱩᱱᱫᱚ ᱥᱩᱨ ᱯᱮᱲᱟ᱾ ᱥᱮᱴᱮᱨᱚᱜ ᱜᱮ ᱦᱟᱭᱨᱮ ᱵᱤᱫᱟᱹᱜ ᱵᱮᱲᱟ, ᱵᱟᱠᱚ ᱛᱟᱸᱜᱤᱱ ᱩᱱᱫᱚ ᱥᱩᱨ ᱯᱮᱲᱟ᱾ ᱟᱹᱰᱤ ᱱᱟᱯᱟᱭ, ᱟᱹᱰᱤ ᱵᱮᱥ ᱥᱮᱨᱮᱧᱟᱜ ᱵᱚᱱᱟ᱾ ᱟᱫᱚ ᱱᱤᱛᱚᱜ ᱫᱚ ᱨᱩ ᱠᱚ ᱵᱟᱹᱱᱩᱜ ᱛᱮ, ᱮᱠᱮᱱ ᱢᱚᱪᱟ ᱛᱚ, ᱦᱮᱸ, ᱚᱱᱟᱛᱮ ᱠᱟᱹᱴᱤᱡ ᱤᱭᱟᱹ ᱦᱩᱭᱩᱜᱼᱟ, ᱯᱨᱚᱵᱞᱮᱢ ᱫᱚ ᱦᱩᱭᱩᱜ ᱜᱮᱭᱟ᱾ ᱨᱩ ᱛᱟᱞ ᱛᱮᱠᱷᱟᱱ ᱟᱨᱦᱚᱸ ᱵᱮᱥ ᱧᱚᱜ ᱤᱭᱟᱹ ᱠᱚᱜᱼᱟ, ᱦᱩᱭ ᱠᱚᱜᱼᱟ᱾ ᱟᱪᱪᱷᱟ, ᱨᱩᱨᱩ ᱠᱚᱫᱚᱢ ᱵᱟᱲᱟᱭᱟ ᱥᱮ ᱵᱟᱝ? ᱥᱮᱨᱮᱧ ᱢᱟᱢ ᱥᱮᱨᱮᱧ ᱦᱮᱸ, ᱨᱩᱨᱩ ᱫᱚᱧ ᱵᱟᱲᱟᱭᱟ᱾ ᱪᱮᱫ ᱪᱮᱫ ᱨᱩᱢ ᱵᱟᱲᱟᱭᱟ? ᱠᱤᱵᱳᱨᱰ ᱵᱟᱡᱟᱣ ᱤᱧ ᱵᱟᱲᱟᱭᱟ, ᱦᱮᱸ᱾ ᱟᱨ ᱛᱩᱢᱫᱟᱹᱜ ᱨᱩ ᱦᱚᱧ ᱵᱟᱲᱟᱭ ᱜᱮᱭᱟ, ᱴᱟᱢᱟᱠ ᱨᱩ ᱦᱚᱧ ᱵᱟᱲᱟᱭ ᱜᱮᱭᱟ᱾ ᱦᱮᱸ᱾ ᱢᱟᱱᱮ ᱚᱲᱟᱜ ᱨᱮᱜᱮᱢ ᱪᱮᱫ ᱟᱠᱟᱫᱟ? ᱦᱳᱭ, ᱛᱤᱨᱭᱳ ᱚᱨᱚᱝ ᱫᱚ ᱵᱟᱹᱧ ᱵᱟᱲᱟᱭᱟ, ᱢᱟ ᱵᱟᱵᱟ ᱚᱨᱚᱝ ᱵᱟᱲᱟᱭᱮᱫ ᱛᱟᱦᱮᱱᱟ, ᱤᱧ ᱫᱚ ᱵᱟᱹᱧ ᱥᱮᱬᱟ ᱟᱠᱟᱫᱟ᱾ ᱟᱹᱰᱤ ᱤᱪᱪᱷᱟᱹ ᱢᱮᱱᱟᱜ ᱛᱤᱧᱟᱹ ᱤᱧᱟᱹᱜ ᱦᱚᱸ ᱛᱤᱨᱭᱳ᱾ ᱤᱪᱪᱷᱟᱹ ᱢᱮᱱᱟᱜᱼᱟ᱾ ᱦᱮᱸ᱾ ᱢᱟᱢᱟ ᱵᱟᱢ ᱧᱮᱞ ᱠᱟᱫᱮᱭᱟ ᱛᱚ, ᱪᱮᱫ ᱞᱮᱠᱟᱭ ᱦᱮᱸ, ᱵᱷᱟᱜᱮ, ᱚᱨᱚᱝᱟ? ᱦᱮᱸ᱾ ᱟᱹᱰᱤ ᱵᱷᱟᱜᱮ ᱚᱨᱚᱝ, ᱦᱮᱸ᱾ ᱦᱮᱸ, ᱦᱮᱸ᱾ ᱦᱳᱭ, ᱥᱮᱨᱮᱧ ᱛᱟᱞᱟ ᱛᱮᱜᱮ ᱚᱞᱚᱜ ᱯᱟᱲᱦᱟᱜ ᱮᱢ ᱪᱟᱞᱟᱣ ᱤᱫᱤᱭᱮᱫᱟ᱾ ᱱᱚᱣᱟ ᱚᱞᱚᱜ ᱯᱟᱲᱦᱟᱜ ᱨᱮ ᱠᱳᱱᱳ ᱚᱥᱩᱵᱤᱫᱷᱟ ᱵᱟᱝ ᱦᱩᱭᱩᱜ ᱠᱟᱱ ᱛᱟᱢᱟ ᱛᱚ? ᱚᱥᱩᱵᱤᱫᱷᱟ ᱵᱟᱝ, ᱚᱞᱚᱜ ᱯᱟᱲᱦᱟᱜ ᱨᱮᱫᱚ ᱚᱥᱩᱵᱤᱫᱷᱟ ᱵᱟᱝ ᱦᱩᱭᱩᱜ ᱠᱟᱱ ᱛᱤᱧᱟᱹ᱾ ᱦᱮᱸ, ᱱᱚᱣᱟ ᱜᱨᱮᱡᱩᱭᱮᱥᱚᱱ ᱫᱚ ᱦᱮᱸ, ᱜᱨᱮᱡᱩᱭᱮᱥᱚᱱ ᱫᱚ ᱦᱮᱸ, ᱠᱚᱢᱯᱞᱤᱴ ᱤᱧ᱾ ᱜᱨᱮᱡᱩᱭᱮᱥᱚᱱ ᱠᱚᱨᱟᱣ ᱠᱟᱛᱮ ᱜᱮ, ᱱᱚᱣᱟ ᱜᱨᱮᱡᱩᱭᱮᱥᱚᱱ ᱠᱚᱨᱟᱣ ᱠᱚᱨᱟᱣ ᱛᱮᱜᱮ ᱱᱚᱣᱟ ᱯᱨᱳᱜᱨᱟᱢ ᱞᱟᱭᱤᱱ ᱤᱧ ᱠᱚᱨᱟᱣ ᱮᱫᱟ, ᱢᱤᱫ ᱵᱟᱨᱭᱟ᱾ ᱦᱳᱭ᱾ ᱯᱨᱚᱛᱮᱠᱴᱤ ᱥᱴᱮᱡᱽ ᱫᱚ ᱵᱟᱹᱧ ᱠᱚᱨᱟᱣᱟ᱾ ᱦᱮᱸ, ᱦᱮᱸ᱾ ᱚᱥᱩᱵᱤᱫᱷᱟ ᱫᱚ ᱵᱟᱝ ᱦᱩᱭᱩᱜ ᱠᱟᱱ ᱛᱤᱧᱟᱹ᱾ ᱴᱷᱤᱠ ᱜᱮᱭᱟ᱾ ᱠᱚᱨᱟᱣ ᱤᱫᱤ ᱛᱟᱵᱚᱱ ᱢᱮ᱾ ᱦᱳᱭ᱾ ᱟᱨ ᱚᱞᱚᱜ ᱯᱟᱲᱦᱟᱣ ᱦᱚᱸ ᱟᱢ ᱠᱚᱢᱯᱞᱤᱴ ᱤᱫᱤ ᱛᱟᱵᱚᱱ ᱢᱮ᱾ ᱦᱮᱸ, ᱟᱨ ᱱᱚᱝᱠᱟ ᱱᱟᱯᱟᱭ ᱱᱟᱯᱟᱭ ᱥᱮᱨᱮᱧ ᱦᱚᱸ ᱪᱚᱨᱪᱟᱭ ᱢᱮ, ᱠᱟᱨᱚᱱ ᱥᱮᱨᱮᱧ ᱛᱮᱦᱚᱸ ᱟᱵᱚᱣᱟᱜ ᱱᱤᱛᱚᱜ ᱥᱚᱢᱟᱡᱽ ᱢᱟᱱᱮ ᱠᱚ ᱟᱸᱡᱚᱢ ᱫᱟᱠᱚ, ᱞᱟᱦᱟᱜ ᱠᱟᱱᱟ ᱠᱚ ᱜᱤᱫᱽᱨᱟᱹ᱾ ᱚᱱᱠᱟ ᱡᱚᱛᱚ ᱪᱟᱹᱠᱨᱤ ᱟᱥᱟ ᱨᱮᱫᱚ ᱵᱟᱝ, ᱟᱨᱦᱚᱸ ᱟᱵᱚᱣᱟᱜ ᱱᱚᱣᱟ ᱮᱱᱮᱡ ᱥᱮᱨᱮᱧ ᱦᱚᱸ ᱢᱟᱱᱮ ᱞᱟᱹᱠᱛᱤ ᱠᱟᱱᱟ᱾ ᱛᱚ ᱚᱱᱠᱟ ᱥᱮᱨᱮᱧ ᱛᱟᱵᱚᱱ ᱢᱮ, ᱟᱨ ᱚᱞᱚᱜ ᱫᱚ ᱟᱵᱚᱣᱟᱜ ᱛᱟᱲᱟᱢ ᱰᱟᱦᱟᱨ ᱮ ᱞᱟᱦᱟᱭᱟ, ᱚᱱᱟᱛᱮ ᱚᱞᱚᱜ ᱫᱚ ᱫᱚᱨᱠᱟᱨ ᱠᱟᱱᱟ᱾ ᱦᱮᱸ, ᱚᱱᱟ ᱫᱚ ᱠᱚᱨᱟᱣ ᱛᱟᱵᱚᱱ ᱢᱮ᱾ ᱟᱸᱡᱚᱢ ᱠᱮᱫᱟ ᱵᱚᱱ, ᱧᱮᱞ ᱠᱮᱫᱮᱭᱟ ᱵᱚᱱ ᱛᱟᱨᱟᱥ ᱦᱟᱸᱥᱫᱟ᱾ ᱱᱩᱭ ᱫᱚ ᱢᱟᱹᱭ ᱠᱚᱞᱯᱚᱱᱟ ᱦᱟᱸᱥᱫᱟ ᱨᱮᱱ ᱵᱟᱹᱵᱩ ᱠᱟᱱ ᱛᱟᱭᱟ, ᱢᱟᱱᱮ ᱠᱚᱲᱟ ᱜᱤᱫᱽᱨᱟᱹ ᱛᱟᱨᱟᱥ ᱦᱟᱸᱥᱫᱟ᱾ ᱛᱚ ᱡᱩᱫᱤ ᱱᱩᱭᱟᱜ ᱥᱮᱨᱮᱧ ᱦᱚᱸ ᱟᱸᱡᱚᱢ ᱥᱟᱱᱟ ᱯᱮᱭᱟ, ᱚᱵᱚᱥᱥᱳᱭ ᱠᱚᱱᱴᱟᱠᱴ ᱯᱮ ᱱᱚᱰᱮ, ᱟᱨ ᱠᱚ ᱟᱸᱡᱚᱢ ᱛᱟᱭᱟ᱾ ᱛᱟᱦᱞᱮ ᱛᱮᱦᱮᱧ ᱫᱚ ᱵᱮᱥᱤ ᱫᱚ ᱵᱟᱹᱧ ᱠᱩᱞᱤᱭᱮᱭᱟ, ᱟᱨᱦᱚᱸ ᱨᱟᱠᱟᱵ ᱞᱮᱱᱠᱷᱟᱱ ᱟᱨᱦᱚᱸ ᱢᱤᱫ ᱫᱷᱟᱣ ᱱᱩᱭ ᱴᱷᱮᱱᱤᱧ ᱦᱤᱡᱩᱜᱼᱟ᱾ ᱱᱩᱭ ᱫᱚ ᱮᱠᱪᱩᱭᱮᱞᱤ ᱜᱚᱲᱚᱢ ᱠᱚᱲᱟ ᱠᱟᱱᱟᱭ, ᱦᱮᱸ᱾ ᱛᱚ ᱟᱨ ᱥᱟᱨᱟᱫᱤᱱ ᱜᱤᱧ ᱦᱤᱨᱤᱭᱮᱭᱟ ᱱᱚᱛᱮᱧ ᱦᱮᱡ ᱞᱮᱱᱠᱷᱟᱱ᱾ ᱱᱚᱰᱮ ᱵᱚᱱ ᱧᱟᱢ ᱠᱟᱫᱮ ᱮᱵᱷᱮᱱ ᱠᱳᱭᱮᱞ ᱚᱨᱠᱮᱥᱴᱟᱨ ᱨᱮᱱ ᱢᱮᱱᱮᱡᱟᱨ, ᱩᱱᱤ ᱵᱚᱱ ᱧᱟᱢ ᱠᱟᱫᱮᱭᱟ ᱱᱚᱰᱮ ᱠᱚᱞᱯᱚᱱᱟ ᱢᱟᱹᱭᱟᱜ ᱚᱲᱟᱜ ᱨᱮ᱾ ᱛᱚ ᱩᱱᱤ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱦᱮᱸ, ᱡᱚᱦᱟᱨ ᱜᱮ᱾ ᱡᱚᱦᱟᱨ, ᱡᱚᱦᱟᱨ᱾ ᱠᱟᱹᱴᱤᱡ ᱡᱩᱫᱤᱢ ᱞᱟᱹᱭ ᱠᱮᱠᱚᱣᱟ ᱪᱮᱫ ᱞᱮᱠᱟ ᱠᱟᱛᱮᱢ ᱢᱮᱱᱮᱡᱽᱢᱮᱱᱴ ᱫᱟ ᱱᱚᱣᱟ ᱠᱚ᱾ ᱦᱮᱸ, ᱢᱮᱱᱮᱡᱽᱢᱮᱱᱴ ᱫᱚ ᱱᱚᱰᱮ ᱤᱧ ᱥᱩᱢᱩᱝ ᱫᱚ ᱵᱟᱝ, ᱦᱮᱸ, ᱟᱨᱦᱚᱸ ᱢᱮᱱᱟᱜ ᱞᱮᱭᱟ᱾ ᱟᱪᱪᱷᱟ᱾ ᱢᱚᱴᱟᱢᱩᱴᱤ ᱱᱚᱰᱮ ᱪᱮᱥᱴᱟᱭᱟᱞᱮ, ᱢᱤᱫᱴᱮᱱ ᱟᱞᱮᱭᱟᱜ ᱚᱯᱷᱤᱥᱤᱭᱟᱞ ᱢᱤᱫᱴᱮᱱ ᱵᱚᱰᱤ ᱢᱮᱱᱟᱜᱼᱟ᱾ ᱦᱮᱸ᱾ ᱚᱱᱟ ᱵᱚᱰᱤ ᱨᱮ ᱵᱟᱹᱠᱤ ᱡᱟᱦᱟᱸ ᱛᱤᱱᱟᱹᱜ ᱜᱟᱱ ᱱᱚᱰᱮ ᱦᱚᱭᱛᱳ ᱮᱴᱠᱮᱴᱚᱬᱮ ᱵᱟ ᱱᱟᱣᱟ ᱱᱟᱣᱟ ᱥᱤᱡᱤᱱ ᱨᱮ ᱜᱤᱫᱟᱹᱨ ᱠᱚ ᱚᱠᱚᱭ ᱠᱚ ᱦᱚᱭᱛᱳ ᱛᱚᱞᱟᱥ ᱠᱚ ᱞᱟᱜᱟᱜᱼᱟ, ᱚᱠᱟ ᱞᱮᱠᱟᱱ ᱥᱮᱨᱮᱧ ᱠᱚ ᱢᱚᱴᱟᱢᱩᱴᱤ ᱰᱤᱢᱟᱱᱰ ᱦᱤᱡᱩᱜ ᱠᱟᱱᱟ, ᱚᱠᱟ ᱞᱮᱠᱟᱱᱟᱜ ᱯᱨᱳᱜᱨᱟᱢ ᱠᱚ ᱪᱟᱦᱟᱣᱮᱫᱼᱟ ᱫᱚᱨᱥᱚᱠ, ᱦᱮᱸ, ᱚᱱᱠᱟ ᱧᱚᱜ ᱥᱤᱞᱯᱤ ᱠᱚᱞᱮ ᱛᱚᱞᱟᱥ ᱠᱚᱣᱟ᱾ ᱟᱨ ᱛᱚᱞᱟᱥ ᱠᱟᱛᱮ ᱡᱟ ᱠᱤᱪᱷᱩ ᱱᱚᱰᱮ ᱟᱞᱳᱪᱚᱱᱟ ᱥᱟᱯᱮᱠᱠᱷᱮ ᱠᱟᱛᱮ ᱜᱮ ᱵᱟᱹᱠᱤ ᱠᱚᱞᱮ ᱪᱟᱞᱟᱣ ᱤᱫᱤᱭᱟ, ᱪᱟᱞᱟᱣ ᱤᱫᱤᱭᱮᱫᱟᱞᱮ᱾ ᱦᱚᱭᱛᱳ ᱱᱚᱰᱮ ᱫᱚᱞ ᱪᱟᱞᱟᱣ ᱠᱚᱨᱛᱮ ᱜᱮᱞᱮ ᱚᱱᱮᱠ ᱨᱚᱠᱚᱢ ᱡᱷᱚᱴ ᱡᱷᱟᱢᱮᱞᱟ, ᱦᱮᱸ, ᱚᱱᱟ ᱛᱟᱞᱟ ᱛᱮᱜᱮ ᱛᱚ ᱪᱟᱞ ᱛᱟᱦᱮᱱ ᱜᱮᱭᱟ᱾ ᱦᱮᱸ, ᱛᱟᱦᱮᱱ ᱜᱮᱭᱟ᱾ ᱦᱮᱸ᱾ ᱟᱫᱚ ᱡᱚᱛᱚᱱᱟᱜ ᱚᱱᱟ ᱠᱚ ᱚᱠᱟ ᱞᱮᱠᱟᱱ ᱢᱟᱱᱮ ᱥᱚᱢᱚᱥᱥᱟ ᱦᱤᱡᱩᱜᱼᱟ, ᱚᱱᱟ ᱥᱚᱢᱚᱥᱥᱟ ᱩᱯᱚᱨ ᱨᱮᱜᱮ ᱥᱚᱢᱟᱫᱷᱟᱱ ᱨᱮᱱᱟᱜ ᱠᱤᱪᱷᱩ ᱨᱟᱥᱛᱟ ᱞᱮ ᱯᱟᱸᱡᱟᱭᱟ᱾ ᱟᱪᱪᱷᱟ᱾ ᱟᱨ ᱢᱤᱫᱴᱮᱱ ᱱᱚᱰᱮ ᱠᱟᱹᱢᱤ ᱠᱟᱹᱢᱤ ᱛᱮ ᱡᱟᱴᱩᱠᱩ ᱚᱵᱷᱤᱜᱽᱜᱚᱛᱟ ᱦᱩᱭ ᱠᱟᱱᱟ, ᱥᱚᱢᱚᱥᱥᱟ ᱦᱮᱡ ᱞᱮᱱᱠᱷᱟᱱ ᱵᱚᱛᱚᱨᱚᱜ ᱵᱟᱭ ᱜᱟᱱᱚᱜᱼᱟ᱾ ᱦᱮᱸ, ᱦᱮᱸ, ᱢᱟᱱᱮ ᱥᱚᱢᱚᱥᱥᱟ ᱨᱮ ᱛᱤᱸᱜᱩ ᱞᱮᱱᱠᱷᱟᱡ 50% ᱮᱢᱱᱤ ᱛᱮᱜᱮ ᱥᱚᱞᱵᱷᱚᱜᱼᱟ, ᱟᱨ ᱵᱟᱹᱠᱤᱭᱟᱜ ᱫᱚ ᱦᱚᱭᱛᱳ ᱠᱤᱪᱷᱩ ᱟᱵᱟᱨ᱾ ᱦᱚᱸᱜᱼᱚᱭ ᱡᱮ ᱟᱯᱮ ᱯᱮ ᱪᱟᱞᱟᱜᱼᱟ ᱵᱟᱭᱨᱮ ᱵᱟᱭᱨᱮ, ᱢᱟᱱᱮ ᱴᱤᱢ ᱯᱮ ᱤᱫᱤᱭᱟ, ᱱᱩᱠᱩᱣᱟᱜ ᱦᱚᱸᱜᱼᱚᱭ ᱴᱤᱢ ᱨᱮᱱ ᱡᱮ ᱱᱩᱱᱟᱹᱜ ᱦᱚᱲ ᱢᱮᱱᱟᱜ ᱠᱚᱣᱟ, ᱱᱩᱠᱩᱣᱟᱜ ᱢᱮᱱᱮᱡᱢᱮᱱᱴ, ᱡᱚᱢ ᱧᱩ, ᱱᱚᱣᱟ ᱠᱚ ᱪᱮᱫ ᱞᱮᱠᱟ ᱠᱟᱛᱮ ᱢᱟᱱᱮ ᱢᱮᱱᱮᱡ ᱮᱫᱟ? ᱢᱮᱱᱮᱡ ᱫᱚ, ᱦᱮᱸ, ᱥᱚᱢᱚᱥᱥᱟ ᱦᱩᱭᱩᱜ ᱜᱮᱭᱟ᱾ ᱱᱚᱜᱼᱚᱭ ᱦᱚᱭᱛᱳ ᱵᱟᱭᱨᱮ ᱠᱷᱚᱱ ᱠᱤᱪᱷᱩ ᱠᱚᱢᱤᱴᱤ ᱥᱟᱶ ᱨᱚᱯᱚᱲ, ᱯᱷᱳᱱ ᱛᱮ ᱚᱱᱮᱠᱴᱟ ᱞᱮ ᱠᱟᱹᱢᱤᱭᱮᱫ ᱜᱮᱭᱟᱞᱮ᱾ ᱯᱷᱳᱱ ᱛᱮᱦᱚᱸ ᱞᱮ ᱠᱟᱹᱢᱤ ᱠᱟᱱᱟ, ᱟᱨ ᱵᱟᱝᱠᱷᱟᱱ ᱫᱚ ᱦᱚᱭᱛᱳ ᱠᱤᱪᱷᱩ ᱠᱤᱪᱷᱩ ᱫᱚᱠᱚ ᱦᱤᱡᱩᱜᱼᱟ, ᱱᱚᱰᱮ ᱚᱯᱷᱤᱥ ᱦᱚᱸᱠᱚ ᱦᱤᱡᱩᱜ ᱠᱟᱱᱟ, ᱵᱟᱹᱠᱤ ᱟᱞᱮ ᱡᱟᱦᱟᱸ ᱠᱚᱨᱮ ᱞᱮ ᱥᱴᱮᱡ ᱮᱫᱟ ᱚᱱᱟ ᱠᱚᱨᱮ ᱦᱚᱸᱠᱚ ᱥᱮᱴᱮᱨᱚᱜᱼᱟ᱾ ᱟᱨ ᱵᱟᱝᱠᱷᱟᱱ ᱯᱷᱳᱱ ᱛᱮᱦᱚᱸ ᱚᱱᱞᱟᱭᱤᱱ ᱥᱤᱥᱴᱮᱢ ᱦᱚᱸᱞᱮ ᱠᱚᱨᱟᱣ ᱠᱟᱜᱼᱟ᱾ ᱟᱪᱪᱷᱟ᱾ ᱡᱚᱛᱚ ᱠᱤᱪᱷᱩ ᱚᱱᱠᱟ ᱠᱟᱛᱮ ᱦᱚᱸ ᱠᱚᱨᱟᱜ ᱠᱟᱱᱟ᱾ ᱟᱨ ᱜᱤᱫᱽᱨᱟᱹᱣᱟᱜ ᱡᱚᱢ ᱧᱩ, ᱨᱟᱱ ᱢᱩᱨᱜᱟᱹᱱ ᱡᱚᱛᱚ ᱱᱚᱰᱮ ᱠᱷᱚᱱ ᱜᱮ ᱮᱨᱮᱧᱡᱚᱜᱼᱟ᱾ ᱚᱠᱟ ᱞᱮᱠᱟ ᱥᱚᱢᱚᱥᱥᱟ ᱦᱤᱡᱩᱜᱼᱟ ᱚᱱᱠᱟ ᱜᱮ ᱢᱚᱴᱟᱢᱩᱴᱤ ᱧᱮᱞ ᱦᱩᱭᱩᱜᱼᱟ᱾ ᱧᱮᱞ ᱦᱩᱭᱩᱜᱼᱟ᱾ ᱟᱫᱚ ᱢᱤᱫᱴᱮᱱ ᱥᱩᱵᱤᱫᱷᱟ ᱢᱮᱱᱟᱜ ᱛᱟᱞᱮᱭᱟ, ᱥᱩᱨ ᱨᱮ ᱦᱚᱥᱯᱤᱴᱟᱞ ᱦᱚᱸ ᱢᱮᱱᱟᱜᱼᱟ᱾ ᱟᱪᱪᱷᱟ᱾ ᱟᱨ ᱵᱟᱹᱠᱤ ᱡᱚᱛᱚ ᱠᱤᱪᱷᱩ ᱜᱮ ᱱᱚᱰᱮ ᱚᱱᱠᱟ ᱜᱮ, ᱛᱟᱨᱯᱚᱨ ᱡᱚᱢ ᱧᱩ ᱡᱚᱛᱚ ᱱᱚᱰᱮ ᱜᱮ᱾ ᱱᱚᱰᱮ ᱜᱮ᱾ ᱛᱟᱦᱚᱞᱮ ᱦᱚᱸᱜᱼᱚᱭ ᱧᱮᱧᱮᱞᱤᱭᱟᱹ ᱠᱚ ᱡᱟᱦᱟᱸᱭ ᱦᱟᱸᱰᱮ ᱱᱟᱰᱮ ᱚᱨᱠᱮᱥᱴᱟᱨ ᱠᱚ ᱤᱫᱤ ᱯᱮᱭᱟ, ᱚᱱᱟ ᱡᱩᱫᱤ ᱠᱚᱱᱴᱟᱠᱴ ᱱᱟᱢᱵᱟᱨ ᱠᱟᱹᱴᱤᱡ ᱮᱢ ᱞᱟᱹᱭ ᱠᱮᱠᱚᱣᱟ, ᱛᱟᱦᱚᱞᱮ ᱟᱨᱦᱚᱸ ᱩᱱᱠᱩ ᱱᱟᱯᱟᱭ ᱠᱚᱜᱼᱟ ᱟᱨᱠᱤ᱾ ᱛᱟᱦᱚᱞᱮ ᱠᱚᱱᱴᱟᱠᱴ ᱛᱮ ᱥᱩᱵᱤᱫᱷᱟᱜ ᱛᱟᱠᱚᱣᱟ᱾ ᱦᱚᱭᱛᱚ ᱩᱱᱠᱩ ᱧᱮᱧᱮᱞ ᱵᱩᱡᱷᱟᱹᱣ ᱠᱚᱣᱟ ᱯᱮ, ᱠᱚᱱᱴᱟᱠᱴ ᱵᱩᱡᱷᱟᱹᱣᱮᱫ ᱯᱮᱭᱟ, ᱠᱤᱱᱛᱩ ᱵᱟᱠᱚ ᱧᱟᱢᱮᱫ ᱯᱮᱭᱟ᱾ ᱦᱮᱸ, ᱟᱢᱟᱜ ᱢᱚᱪᱟ ᱛᱮᱜᱮᱢ ᱞᱟᱹᱭ ᱞᱮᱠᱷᱟᱱ ᱚᱱᱮᱠ ᱠᱷᱮᱛᱨᱮ ᱦᱩᱭᱩᱜ ᱠᱟᱱ ᱜᱮᱭᱟ᱾ ᱦᱩᱭᱩᱜ ᱠᱟᱱ ᱜᱮᱭᱟ, ᱦᱳᱭ᱾ ᱛᱚ ᱟᱞᱮᱭᱟᱜ ᱚᱱᱠᱟ ᱚᱯᱷᱤᱥᱤᱭᱟᱞ ᱡᱮᱢᱚᱱ ᱪᱮᱱᱮᱞ ᱵᱟᱨᱭᱟ ᱞᱮ ᱪᱟᱞᱟᱣᱮᱫᱼᱟ ᱞᱮ᱾ ᱨᱮᱵᱷᱮᱱ ᱠᱳᱦᱮᱞ ᱚᱨᱠᱮᱥᱴᱨᱟ ᱨᱮᱱᱟᱜ ᱡᱟᱦᱟᱸ ᱠᱚ ᱠᱤᱪᱷᱩ ᱥᱮᱨᱮᱧ, ᱚᱱᱟ ᱫᱚ ᱦᱚᱭᱛᱳ ᱯᱨᱳᱜᱨᱟᱢ ᱨᱮᱫᱚ ᱚᱱᱟ ᱠᱚᱫᱚ ᱦᱚᱭᱛᱳ ᱥᱮᱨᱮᱧ ᱵᱟᱝ ᱧᱟᱢᱚᱜᱼᱟ᱾ ᱱᱚᱰᱮ ᱦᱚᱭᱛᱳ ᱠᱤᱪᱷᱩ ᱚᱱᱠᱟᱱᱟᱜ ᱪᱤᱱᱛᱟᱹ ᱵᱷᱟᱵᱽᱱᱟ, ᱚᱱᱟ ᱠᱚᱨᱮ ᱦᱚᱸ ᱡᱮᱢᱚᱱ ᱱᱟᱢᱵᱟᱨ ᱠᱚ ᱠᱤᱪᱷᱩ ᱮᱢ ᱢᱮᱱᱟᱜᱼᱟ᱾ ᱟᱨ ᱛᱮᱦᱮᱧ ᱦᱚᱸ ᱦᱚᱭᱛᱳ ᱦᱟᱸᱜ ᱤᱧ ᱞᱟᱹᱭᱮᱫᱼᱟ, ᱢᱟᱱᱮ ᱟᱞᱮᱭᱟᱜ ᱦᱮᱰ ᱚᱯᱷᱤᱥ ᱫᱚ ᱥᱩᱥᱩᱱᱤᱭᱟᱹ, ᱯᱳᱥᱴ ᱚᱯᱷᱤᱥ ᱠᱩᱢᱟᱨᱤ, ᱛᱷᱟᱱᱟ ᱵᱳᱨᱳ, ᱡᱮᱞᱟ ᱯᱩᱨᱩᱞᱤᱭᱟᱹ᱾ ᱟᱨ ᱠᱚᱱᱴᱟᱠᱴ ᱱᱚᱢᱵᱚᱨ ᱢᱮᱱᱟᱜᱼᱟ ᱯᱩᱱᱭᱟᱹ, ᱚᱱᱠᱟ ᱫᱚ ᱦᱟᱸᱜ, ᱟᱨ ᱤᱧᱟᱹᱜ ᱜᱮ ᱵᱟᱨᱭᱟ ᱱᱟᱢᱵᱟᱨ, ᱟᱨ ᱢᱤᱫᱴᱟᱝ ᱫᱚ ᱦᱩᱭᱩᱜ ᱠᱟᱱᱟ 9932934289, ᱫᱚᱥᱟᱨ ᱱᱟᱢᱵᱟᱨ 9339752742᱾ ᱟᱭᱢᱟ ᱟᱨ ᱦᱮᱸ, ᱟᱨ ᱫᱚᱥᱟᱨ ᱱᱟᱢᱵᱟᱨ ᱟᱨᱚ ᱢᱮᱱᱟᱜᱼᱟ, 9679021374᱾ ᱟᱨ ᱛᱮᱥᱟᱨ ᱟᱨ ᱢᱤᱫᱴᱮᱱ ᱱᱟᱢᱵᱟᱨ 9932875367᱾ ᱟᱫᱚ ᱡᱚᱛᱚ ᱜᱮ ᱟᱞᱮᱭᱟᱜ ᱚᱱᱟ ᱠᱚᱱᱴᱟᱠᱴ ᱱᱟᱢᱵᱟᱨ ᱦᱟᱸᱜ᱾ ᱧᱮᱧᱮᱞᱤᱭᱟᱹ ᱠᱚ ᱛᱟᱦᱚᱞᱮ ᱱᱚᱣᱟ ᱨᱮ ᱠᱚᱱᱴᱟᱠᱴ ᱯᱮ, ᱟᱨ ᱚᱵᱚᱥᱥᱳᱭ ᱠᱚᱞᱯᱚᱱᱟᱭ ᱪᱟᱞᱟᱜᱼᱟ ᱟᱯᱮᱭᱟᱜ ᱤᱭᱟᱹᱨᱮ, ᱢᱟᱱᱮ ᱡᱩᱫᱤ ᱚᱱᱠᱟ ᱠᱚᱱᱴᱟᱠᱴ ᱵᱟᱝ ᱛᱟᱦᱮᱱ ᱛᱟᱭᱟ ᱟᱞᱟᱫᱟ ᱡᱟᱭᱜᱟ ᱨᱮ, ᱛᱟᱦᱚᱞᱮ ᱟᱯᱮ ᱦᱚᱸ ᱱᱚᱣᱟ ᱱᱟᱢᱵᱟᱨ ᱨᱮ ᱡᱳᱜᱟᱡᱳᱜᱽ ᱠᱟᱛᱮ ᱠᱚᱱᱴᱟᱠᱴ ᱯᱮ᱾ ᱛᱟᱦᱚᱞᱮ ᱪᱚᱞᱚ, ᱛᱮᱦᱮᱧ ᱫᱚ ᱱᱩᱭ ᱢᱮᱱᱮᱡᱟᱨ ᱥᱟᱞᱟᱜ ᱤᱱᱟᱹᱜ ᱜᱮᱵᱚᱱ ᱜᱟᱞᱢᱟᱨᱟᱜᱼᱟ᱾ ᱟᱨᱦᱚᱸ ᱡᱩᱫᱤ ᱵᱚᱱ ᱧᱟᱢᱮᱭᱟ, ᱟᱨᱦᱚᱸ ᱱᱚᱝᱠᱟ ᱜᱮᱵᱚᱱ ᱛᱷᱩᱛᱤ ᱨᱚᱯᱚᱲᱟ, ᱟᱨᱦᱚᱸ ᱱᱟᱣᱟ ᱱᱟᱣᱟ ᱵᱷᱤᱰᱤᱭᱳ ᱛᱮ ᱟᱯᱮ ᱠᱚ ᱛᱟᱞᱟᱨᱤᱧ ᱦᱤᱡᱩᱜᱼᱟ᱾ ᱢᱟ ᱛᱟᱦᱚᱞᱮ ᱡᱚᱦᱟᱨ ᱜᱮ᱾ ᱡᱚᱦᱟᱨ᱾ ᱧᱮᱧᱮᱞᱤᱭᱟᱹ ᱠᱚ, ᱟᱭᱢᱟ ᱠᱟᱛᱷᱟ ᱵᱚᱱ ᱟᱸᱡᱚᱢ ᱠᱮᱫᱟ ᱢᱟᱹᱭ ᱠᱚᱞᱯᱚᱱᱟ ᱦᱟᱸᱥᱫᱟ ᱴᱷᱮᱱ᱾ ᱟᱨᱦᱚᱸ ᱵᱚᱱ ᱟᱸᱡᱚᱢᱟ ᱱᱚᱝᱠᱟ, ᱡᱩᱫᱤ ᱥᱚᱢᱚᱭᱤᱧ ᱧᱟᱢᱟ, ᱚᱵᱚᱥᱥᱳᱭ ᱟᱨᱦᱚᱸᱧ ᱦᱤᱨᱤᱭᱮᱭᱟ, ᱚᱲᱟᱜ ᱤᱧ ᱧᱮᱞ ᱤᱫᱤ ᱟᱠᱟᱫ ᱛᱟᱭᱟ᱾ ᱛᱚ ᱱᱤᱛᱚᱜ ᱫᱚ ᱮᱵᱷᱮᱱ ᱠᱳᱭᱮᱞ ᱚᱯᱷᱤᱥᱤᱭᱟᱞ ᱟᱨ ᱮᱵᱷᱮᱱ ᱠᱳᱭᱮᱞ ᱚᱯᱷᱤᱥᱤᱭᱟᱞ 2, ᱱᱚᱣᱟ ᱪᱮᱱᱮᱞ ᱨᱮ ᱢᱟᱱᱮ ᱱᱟᱣᱟ ᱱᱟᱣᱟ ᱠᱚᱞᱯᱚᱱᱟ ᱢᱟᱹᱭᱟᱜ ᱥᱮᱨᱮᱧ ᱩᱪᱷᱟᱹᱱᱚᱜᱼᱟ, ᱧᱮᱞ ᱛᱟᱭ ᱯᱮ᱾ ᱟᱨ ᱱᱟᱣᱟ ᱱᱟᱣᱟ ᱥᱮᱨᱮᱧ ᱧᱮᱞ ᱛᱟᱵᱚᱱ ᱯᱮ, ᱟᱨ ᱞᱚᱜᱚᱱ ᱞᱚᱜᱚᱱ ᱠᱟᱹᱴᱤᱡ ᱞᱟᱭᱤᱠ ᱠᱚ, ᱥᱮᱭᱟᱨ ᱠᱚ ᱠᱚᱨᱟᱣ ᱛᱟᱭ ᱯᱮ, ᱡᱟᱛᱮ ᱵᱷᱟᱜᱮ ᱱᱟᱯᱟᱭ ᱱᱟᱯᱟᱭ ᱥᱮᱨᱮᱧ ᱮ ᱮᱢᱟ᱾ ᱡᱷᱚᱛᱚ ᱥᱴᱚᱠ ᱨᱮ ᱢᱮᱱᱟᱜ ᱛᱟᱭᱟ, ᱱᱤᱛᱚᱜ ᱩᱱᱟᱹᱜ ᱵᱟᱹᱧ ᱟᱸᱡᱚᱢ ᱫᱟᱲᱮᱭᱟᱜ ᱯᱮ, ᱟᱨ ᱱᱤᱛᱚᱜ ᱫᱚ ᱵᱟᱭ ᱚᱱᱟ ᱫᱚᱭ ᱟᱸᱡᱚᱢ ᱟᱵᱚᱱᱟ, ᱚᱱᱟ ᱫᱚ ᱛᱟᱺᱜᱤ ᱛᱟᱲᱟᱜ ᱨᱮᱵᱚᱱ ᱛᱟᱦᱮᱱᱟ᱾ ᱪᱚᱞᱚ ᱛᱟᱦᱚᱞᱮ ᱤᱱᱟᱹᱜ ᱜᱮᱵᱚᱱ ᱜᱟᱞᱢᱟᱨᱟᱣᱟ᱾ ᱢᱟ ᱛᱟᱦᱚᱞᱮ ᱡᱚᱦᱟᱨ ᱜᱮ᱾ ᱦᱮᱸ, ᱡᱚᱦᱟᱨ᱾